ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱦᱚᱲ ᱦᱚᱯᱚᱱᱟᱜ ᱯᱚᱨᱚᱵᱽ ᱯᱟᱹᱞ ᱨᱮ ᱟᱭᱳ ᱦᱚᱲ ᱠᱚᱣᱟᱜ ᱵᱮᱯᱟᱨ ᱵᱟᱹᱱᱤᱡᱽ᱾ ᱥᱚᱦᱨᱟᱭ ᱯᱚᱨᱚᱵᱽ ᱞᱮᱠᱟᱜᱮ ᱥᱤᱨᱯᱟᱹ ᱥᱚᱲᱮ ᱡᱚᱢ ᱨᱮᱦᱚᱸ ᱯᱮᱲᱟ ᱯᱟᱹᱨᱵᱷᱟᱹ ᱠᱚ ᱱᱮᱣᱛᱟ ᱟᱹᱜᱩ ᱠᱟᱛᱮ ᱡᱚᱢ ᱧᱩ ᱟᱨ ᱠᱷᱮᱞᱳᱰ ᱦᱮᱯᱨᱟᱣ ᱦᱩᱭ ᱮᱱᱟ᱾ ᱯᱚᱱᱚᱛ ᱞᱮᱵᱮᱞ ᱨᱮᱱᱟᱝ ᱦᱩᱰᱤᱧ ᱜᱟᱭᱟᱱ ᱦᱮᱯᱨᱟᱣ ᱨᱮ ᱫᱩᱨᱜᱟᱯᱩᱨ ᱢᱟᱨᱥᱟᱞ ᱜᱟᱶᱛᱟ ᱥᱤᱨᱯᱟᱹ ᱠᱚ ᱦᱟᱢᱮᱴ ᱟᱱᱟ᱾ ᱯᱳᱞᱴᱨᱤ ᱥᱤᱢ ᱡᱤᱞ ᱫᱚᱠᱟᱱ ᱠᱟᱛᱮ ᱨᱟᱱ ᱢᱩᱨᱜᱟᱹᱱ ᱦᱚᱪᱚᱭ, ᱜᱤᱫᱽᱨᱟᱹ ᱯᱟᱲᱦᱟᱣ ᱟᱨ ᱜᱷᱟᱨᱚᱸᱡᱽ ᱪᱟᱞᱟᱣᱮᱫ ᱠᱟᱱᱟᱭ ᱵᱷᱟᱲᱟ ᱚᱲᱟᱜ ᱨᱮ ᱛᱟᱦᱮᱸ ᱠᱟᱛᱮ᱾ ᱦᱚᱲ ᱦᱚᱯᱚᱱᱟᱜ ᱯᱚᱨᱚᱵᱽ ᱯᱟᱹᱞᱤ ᱞᱟᱹᱭ ᱞᱮᱠᱷᱟᱱ ᱫᱚ ᱵᱟᱦᱟ, ᱥᱚᱦᱨᱟᱭ, ᱢᱟᱜ ᱢᱚᱬᱮ, ᱯᱟᱛᱟ, ᱜᱟᱭᱟᱱ, ᱯᱚᱨᱚᱵᱽ, ᱠᱷᱮᱞᱳᱰ ᱦᱮᱯᱨᱟᱣ ᱦᱚᱸ ᱵᱩᱡᱩᱜᱚᱜᱼᱟ᱾ ᱚᱱᱠᱟᱱ ᱴᱷᱟᱶ ᱠᱚᱨᱮ ᱱᱮᱛᱟᱨ ᱫᱚ ᱧᱮᱞᱚᱜ ᱠᱟᱱᱟ, ᱟᱵᱚᱨᱮᱱ ᱦᱚᱲ ᱠᱚᱦᱚᱸ ᱯᱩᱛᱷᱤ ᱯᱚᱛᱚᱵ, ᱞᱟᱹᱰᱩ, ᱪᱟ, ᱯᱟᱱ ᱯᱩᱸᱜᱤ, ᱠᱷᱟᱹᱡᱟᱹᱲᱤ, ᱜᱮᱸᱫᱟᱜ ᱮᱢᱟᱱ ᱛᱮᱭᱟᱜ ᱫᱚᱠᱟᱱ ᱠᱚ ᱮᱢ ᱠᱟᱛᱮ ᱠᱚ ᱵᱮᱯᱟᱨ ᱵᱟᱹᱱᱤᱡᱽ ᱮᱫᱟ᱾ ᱟᱨ ᱱᱚᱝᱠᱟᱱ ᱵᱮᱯᱟᱨ ᱵᱟᱹᱱᱤᱡᱽ ᱛᱟᱞᱟᱛᱮ ᱴᱟᱠᱟ ᱯᱩᱭᱥᱟᱹ ᱠᱚ ᱟᱨᱡᱟᱣ ᱠᱟᱛᱮ ᱱᱟᱯᱟᱭ ᱛᱮ ᱜᱷᱟᱨᱚᱸᱡᱽ ᱠᱚ ᱪᱚᱦᱚᱞ ᱤᱫᱤᱭᱮᱫᱟ᱾ ᱜᱤᱫᱟᱹᱨ ᱯᱤᱫᱟᱹᱨ ᱠᱚᱦᱚᱸ ᱱᱟᱯᱟᱭ ᱛᱮ ᱚᱞ ᱯᱟᱲᱦᱟᱣ ᱠᱚ ᱪᱮᱫ ᱦᱚᱪᱚᱭᱮᱫ ᱠᱚᱣᱟ᱾ ᱱᱟᱦᱟᱜ ᱧᱮᱞᱚᱜ ᱠᱟᱱᱟ, ᱦᱟᱺᱰᱤ ᱯᱟᱹᱣᱨᱟᱹ ᱵᱮᱯᱟᱨ ᱵᱟᱹᱱᱤᱡᱽ ᱠᱷᱚᱱ ᱥᱟᱦᱟ ᱧᱚᱜ ᱠᱟᱛᱮ ᱞᱟᱹᱰᱩ, ᱠᱷᱟᱹᱡᱟᱹᱲᱤ, ᱞᱟᱹᱠᱛᱤᱭᱟᱱᱟᱜ ᱫᱩᱨᱤᱵᱽ ᱠᱚ ᱵᱮᱯᱟᱨ ᱵᱟᱹᱱᱤᱡᱽ ᱠᱚ ᱥᱮᱬᱟ ᱜᱚᱫ ᱟᱠᱟᱫᱟ᱾ ᱵᱮᱯᱟᱨ ᱵᱟᱹᱱᱤᱡᱽ ᱴᱷᱟᱶ ᱨᱮ ᱯᱚᱨᱚᱵᱽ ᱞᱮᱥᱟᱲᱦᱮᱫ ᱛᱮ ᱠᱤᱨᱤᱧᱤᱭᱟᱹ ᱥᱟᱶᱛᱮ ᱜᱮᱸᱫᱟᱜ ᱮ ᱟᱠᱷᱨᱤᱧᱮᱫ ᱟᱭᱳ ᱦᱚᱲ ᱥᱟᱞᱟᱜ ᱟᱞᱮᱭᱤᱡ ᱥᱟᱨ ᱥᱟᱹᱜᱩᱱ ᱴᱤᱵᱷᱤ ᱪᱮᱱᱮᱞ ᱯᱚᱥᱪᱤᱢ ᱢᱮᱫᱽᱱᱤᱯᱩᱨ ᱡᱮᱞᱟ ᱨᱤᱱᱤᱡ ᱠᱷᱚᱵᱚᱨᱤᱭᱟᱹ ᱪᱮᱫ ᱠᱚᱭ ᱨᱚᱯᱚᱲ ᱟᱠᱟᱱᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱯᱮᱲᱟ, ᱱᱚᱣᱟ ᱜᱮᱸᱫᱟᱜ ᱫᱚᱢ ᱠᱤᱨᱤᱧ ᱮᱫᱟ? ᱦᱳᱭ, ᱞᱤᱧ ᱠᱤᱨᱤᱧ ᱮᱫᱟ᱾ ᱠᱩᱥᱤᱭᱟᱜ ᱠᱟᱱᱟᱢ? ᱦᱚᱸ, ᱠᱩᱥᱤ ᱠᱷᱟᱹᱛᱤᱨ ᱜᱮ ᱩᱱ ᱡᱷᱟᱹᱞ ᱠᱷᱚᱱ ᱞᱤᱧ ᱦᱮᱡ ᱟᱠᱟᱱᱟ᱾ ᱛᱤᱱ ᱥᱟᱺᱜᱤᱧ ᱠᱷᱚᱱ ᱵᱤᱱ ᱦᱮᱡ ᱟᱠᱟᱱᱟ? ᱟᱹᱞᱤᱧ ᱞᱤᱧ ᱦᱮᱡ ᱟᱠᱟᱱᱟ ᱵᱟᱹᱣᱲᱤᱭᱟᱹ ᱠᱷᱚᱱᱟᱜ᱾ ᱵᱟᱹᱣᱲᱤᱭᱟᱹ ᱠᱷᱚᱱᱟᱜ? ᱦᱳᱭ᱾ ᱪᱮᱫ ᱧᱩᱛᱩᱢ ᱛᱟᱢ ᱯᱮᱲᱟ ᱟᱭᱳ? ᱤᱧᱟᱹᱜ ᱧᱩᱛᱩᱢ ᱫᱚ ᱞᱩᱠᱷᱤ᱾ ᱞᱩᱠᱷᱤ ᱪᱤᱞᱤ? ᱞᱩᱠᱷᱤ ᱥᱚᱨᱮᱱ᱾ ᱟᱪᱪᱷᱟ, ᱛᱟᱦᱞᱮ ᱱᱚᱣᱟ ᱫᱚ ᱚᱠᱚᱭ ᱵᱟᱠᱷᱨᱟᱢ ᱠᱤᱨᱤᱧ ᱠᱮᱫᱟ? ᱱᱩᱭ ᱤᱨᱤᱞᱤᱧ ᱠᱚᱲᱟ ᱵᱟᱠᱷᱨᱟ᱾ ᱚ, ᱤᱨᱤᱞ ᱢᱮ ᱠᱚᱲᱟ ᱵᱟᱠᱷᱨᱟ᱾ ᱛᱟᱦᱞᱮ ᱤᱨᱤᱞ ᱢᱮ ᱠᱚᱲᱟ ᱵᱟᱠᱷᱨᱟᱢ ᱠᱤᱨᱤᱧ ᱠᱮᱫᱟ? ᱦᱮᱸ᱾ ᱛᱟᱦᱞᱮ ᱫᱚ ᱤᱨᱤᱞ ᱢᱮ ᱠᱚᱲᱟ ᱫᱚ ᱫᱚᱢᱮ ᱜᱮᱢ ᱠᱩᱥᱤᱭᱟᱭᱟ? ᱦᱮᱸ, ᱠᱩᱥᱤᱭᱟᱭᱟ᱾ ᱟᱪᱪᱷᱟ᱾ ᱟᱪᱪᱷᱟ, ᱵᱟᱦᱟ ᱨᱮ ᱛᱟᱦᱞᱮ ᱯᱮ ᱮᱱᱮᱡᱼᱟ ᱥᱮ ᱵᱟᱵᱤᱱ ᱮᱱᱮᱡᱼᱟ? ᱪᱮᱫᱟᱜ ᱵᱟᱹᱞᱤᱧ ᱮᱱᱮᱡᱼᱟ? ᱵᱚᱪᱷᱚᱨ ᱜᱮᱞᱤᱧ ᱦᱤᱡᱩᱜᱼᱟ, ᱞᱚᱠᱰᱟᱣᱩᱱ ᱜᱮ ᱵᱟᱞᱮ ᱦᱮᱡ ᱟᱠᱟᱱᱟ᱾ ᱟᱪᱪᱷᱟ, ᱟᱫᱚ ᱥᱟᱨᱡᱚᱢ ᱵᱟᱦᱟ ᱛᱮᱦᱮᱧ ᱫᱚ ᱡᱷᱟᱝᱠᱟ ᱡᱷᱟᱹᱠᱩᱨ ᱵᱤᱱ ᱵᱟᱦᱟᱭᱟ ᱥᱮ ᱵᱟᱝᱟ? ᱵᱟᱦᱟᱭᱟᱞᱤᱧ ᱵᱟᱹᱵᱩ᱾ ᱛᱤᱱ ᱨᱮ? ᱮᱱᱮᱡ ᱟᱠᱷᱲᱟ ᱨᱮᱞᱤᱧ ᱵᱟᱦᱟᱭᱟ᱾ ᱦᱮᱸ᱾ ᱯᱮᱲᱟ ᱟᱭᱳ, ᱟᱢ ᱫᱚ ᱱᱚᱣᱟ ᱜᱮᱸᱫᱟᱜ ᱮᱢ ᱟᱹᱠᱷᱨᱤᱧᱮᱫ ᱛᱟᱵᱚᱱᱟ? ᱦᱮᱸ, ᱟᱹᱠᱷᱨᱤᱧᱮᱫ ᱟᱹᱞᱤᱧ᱾ ᱪᱮᱫ ᱧᱩᱛᱩᱢ ᱛᱟᱢ? ᱥᱤᱛᱟᱢᱚᱱᱤ ᱦᱮᱢᱵᱨᱚᱢ᱾ ᱚᱲᱟᱜ ᱫᱚ ᱚᱠᱟᱨᱮ? ᱡᱷᱟᱲᱜᱨᱟᱢ᱾ ᱡᱷᱟᱲᱜᱨᱟᱢ᱾ ᱦᱮᱸ᱾ ᱟᱢ ᱫᱚ ᱵᱚᱪᱷᱚᱨ ᱜᱮ ᱱᱚᱰᱮᱢ ᱦᱤᱡᱩᱜᱼᱟ? ᱦᱮᱸ, ᱵᱚᱪᱷᱚᱨ ᱜᱮ᱾ ᱪᱮᱫ ᱞᱮᱠᱟ ᱟᱹᱠᱷᱨᱤᱧᱚᱜ ᱠᱟᱱᱟ? ᱦᱮᱸ, ᱢᱚᱴᱟᱢᱩᱴᱤ ᱟᱹᱠᱷᱨᱤᱧᱚᱜ ᱠᱟᱱᱟ᱾ ᱟᱹᱠᱷᱨᱤᱧᱚᱜ ᱠᱟᱱᱟ ᱜᱮᱭᱟ? ᱟᱵᱚᱱᱟᱜ ᱥᱟᱱᱛᱟᱲᱟᱜ ᱡᱟᱦᱟᱸ ᱱᱚᱰᱮ ᱛᱟᱵᱚᱱ ᱟᱹᱠᱷᱨᱤᱧ ᱛᱮᱱᱟᱜ, ᱚᱱᱟ ᱠᱚᱫᱚ ᱟᱹᱠᱷᱨᱤᱧᱚᱜ ᱜᱮᱭᱟ᱾ ᱵᱳᱭ ᱠᱚᱞᱤᱧ ᱟᱹᱜᱩ ᱠᱟᱫᱟ, ᱯᱚᱛᱚᱵ ᱠᱚᱞᱤᱧ ᱟᱹᱜᱩ ᱠᱟᱫᱟ᱾ ᱟᱪᱪᱷᱟ᱾ ᱯᱚᱛᱚᱵ ᱠᱚᱞᱤᱧ ᱟᱹᱜᱩ ᱠᱟᱫᱟ, ᱡᱟᱦᱟᱸ ᱵᱟᱦᱟ ᱠᱚ, ᱟᱵᱚ ᱥᱟᱱᱛᱟᱲᱟᱜ ᱵᱟᱦᱟ ᱠᱚ, ᱞᱩᱜᱽᱲᱤ ᱠᱚ, ᱱᱚᱣᱟ ᱫᱟᱦᱲᱤ ᱠᱚ, ᱱᱚᱣᱟ ᱫᱷᱩᱛᱤ ᱠᱚ, ᱡᱚᱛᱚ ᱜᱮ ᱟᱹᱠᱷᱨᱤᱧᱚᱜ ᱜᱮᱭᱟ᱾ ᱟᱪᱪᱷᱟ, ᱚᱠᱟ ᱠᱚᱨᱮ ᱱᱚᱝᱠᱟ ᱟᱹᱠᱷᱨᱤᱧ ᱵᱤᱱ ᱪᱟᱞᱟᱜᱼᱟ? ᱟᱹᱞᱤᱧ ᱫᱚ ᱴᱩᱠᱴᱟᱠ ᱡᱟᱦᱟᱸ ᱠᱚᱨᱮ ᱜᱮ ᱠᱟᱹᱡ ᱞᱤᱧ ᱵᱟᱲᱟᱭᱟ, ᱚᱱᱟ ᱠᱚᱨᱮ ᱜᱮ ᱡᱚᱛᱚ ᱜᱮᱞᱤᱧ, ᱢᱟᱱᱮ, ᱪᱟᱞᱟᱜ ᱜᱮᱭᱟᱞᱤᱧ ᱡᱚᱛᱚ ᱨᱮᱜᱮ᱾ ᱟᱪᱪᱷᱟ, ᱟᱹᱵᱤᱱ ᱥᱩᱢᱩᱝ ᱜᱮ ᱥᱮ ᱟᱹᱵᱤᱱᱤᱡ ᱚᱲᱟᱜ ᱦᱚᱲ ᱦᱤᱡᱩᱜ ᱜᱮᱭᱟ? ᱵᱟᱝ, ᱟᱨ ᱱᱤᱭᱟᱹ ᱫᱷᱟᱣ ᱜᱮ ᱵᱟᱭ ᱦᱮᱡ ᱟᱠᱟᱱᱟ, ᱵᱟᱹᱵᱩ ᱜᱮᱞᱤᱧ ᱟᱹᱜᱩ ᱛᱚᱨᱟ ᱟᱠᱟᱫᱮᱭᱟ᱾ ᱟᱪᱪᱷᱟ᱾ ᱢᱟᱱᱮ ᱵᱟᱱᱟ ᱦᱚᱲ ᱜᱮ ᱵᱟᱠᱷᱟᱱ ᱞᱤᱧ ᱪᱟᱞᱟᱜᱼᱟ᱾ ᱟᱪᱪᱷᱟ, ᱱᱚᱜᱼᱚᱭ ᱡᱮ ᱵᱮᱯᱟᱨ ᱵᱟᱹᱱᱤᱡᱽ ᱵᱤᱱ ᱠᱤᱨᱤᱧ ᱟᱹᱠᱷᱨᱤᱧ ᱵᱤᱱ, ᱟᱪᱪᱷᱟ, ᱵᱟᱹᱵᱩ ᱛᱟᱠᱚ ᱫᱚᱠᱚ ᱯᱟᱲᱦᱟᱜ ᱠᱟᱱᱟ ᱥᱮ ᱵᱟᱝ? ᱢᱟᱹᱭ ᱛᱟᱠᱚ ᱠᱚ ᱯᱟᱲᱦᱟᱜ ᱠᱟᱱᱟ? ᱦᱮᱸ, ᱟᱹᱞᱤᱧ ᱪᱤᱠᱤ ᱛᱮᱜᱮ ᱞᱤᱧ ᱯᱟᱲᱦᱟᱣ ᱦᱚᱪᱚᱭᱮᱫ ᱠᱚᱣᱟ᱾ ᱚᱠᱟ ᱨᱮᱠᱚ ᱯᱟᱲᱦᱟᱜ ᱠᱟᱱᱟ? ᱢᱤᱫᱴᱟᱝ ᱫᱚ ᱠᱳᱞᱠᱟᱛᱟ ᱨᱚᱵᱤᱱᱫᱨᱚᱯᱩᱨ ᱨᱮ ᱯᱟᱲᱦᱟᱜ ᱛᱟᱹᱞᱤᱧᱟᱭ᱾ ᱦᱮᱸ᱾ ᱟᱨ ᱢᱤᱫᱴᱟᱝ ᱫᱚ ᱯᱟᱲᱦᱟᱜ ᱛᱟᱹᱞᱤᱧᱟᱭ ᱯᱩᱨᱩᱞᱤᱭᱟᱹ ᱨᱮ, ᱢᱟᱹᱭ ᱫᱚ᱾ ᱟᱨ ᱚᱱᱟ ᱫᱚ ᱵᱤᱮᱰ ᱮ ᱠᱚᱨᱟᱣᱮᱫᱼᱟ᱾ ᱟᱪᱪᱷᱟ᱾ ᱟᱨ ᱵᱟᱸᱠᱩᱲᱟ ᱨᱮ ᱢᱤᱫᱴᱟᱝ ᱯᱷᱟᱥᱴ ᱤᱭᱟᱨ ᱨᱮ ᱯᱟᱲᱦᱟᱜ ᱠᱟᱱ ᱛᱟᱹᱞᱤᱧᱟ, ᱩᱱᱤ ᱦᱚᱸ ᱪᱤᱠᱤ ᱛᱮᱜᱮ ᱯᱟᱲᱦᱟᱜ ᱠᱟᱱ ᱛᱟᱹᱞᱤᱧᱟ᱾ ᱟᱪᱪᱷᱟ, ᱱᱚᱜᱼᱚᱭ ᱡᱮ ᱱᱚᱣᱟ ᱵᱮᱯᱟᱨ ᱵᱟᱹᱱᱤᱡᱽ ᱫᱟᱵᱤᱱ, ᱱᱚᱣᱟ ᱜᱮᱸᱫᱟᱜ ᱠᱚ ᱪᱮᱫ ᱞᱮᱠᱟ ᱵᱤᱱ ᱟᱹᱭᱠᱟᱹᱣ ᱮᱫᱟ? ᱦᱮᱸ, ᱟᱹᱭᱠᱟᱹᱣᱮᱫ ᱜᱮᱭᱟᱞᱤᱧ, ᱴᱩᱠ ᱴᱟᱠ ᱞᱤᱧ ᱟᱹᱭᱠᱟᱹᱣ, ᱚᱱᱟ ᱠᱚ ᱟᱹᱭᱠᱟᱹᱣ ᱠᱟᱛᱮ ᱜᱮ ᱜᱤᱫᱽᱨᱟᱹ ᱠᱚᱞᱤᱧ ᱯᱟᱲᱦᱟᱣᱮᱫ ᱠᱚ ᱛᱟᱹᱞᱤᱧᱟ, ᱟᱹᱞᱤᱧᱟᱜ ᱥᱚᱝᱥᱟᱨ ᱠᱚᱞᱤᱧ ᱪᱟᱞᱟᱣᱮᱫ ᱛᱟᱹᱞᱤᱧᱟ᱾ ᱟᱪᱪᱷᱟ, ᱟᱵᱚᱨᱮᱱ ᱦᱚᱲ ᱠᱚᱫᱚ ᱡᱟᱹᱥᱛᱤ ᱠᱟᱭ ᱱᱚᱝᱠᱟ ᱠᱷᱩᱵ ᱠᱚᱢᱮ ᱠᱚ ᱧᱮᱞᱚᱜᱼᱟ, ᱩᱱᱠᱩ ᱡᱟᱹᱥᱛᱤ ᱦᱟᱺᱰᱤ ᱯᱟᱹᱣᱨᱟᱹ ᱠᱚ ᱟᱹᱠᱷᱨᱤᱧᱟ᱾ ᱚᱱᱟ ᱠᱚᱫᱚ ᱟᱵᱚ ᱵᱷᱟᱹᱜᱤ ᱡᱤᱱᱤᱥ ᱠᱟᱱᱟ ᱥᱮ ᱵᱟᱹᱲᱤᱡ ᱡᱤᱱᱤᱥ ᱠᱟᱱᱟ ᱱᱚᱝᱠᱟ ᱦᱟᱺᱰᱤ ᱯᱟᱹᱣᱨᱟᱹ? ᱦᱟᱺᱰᱤ ᱯᱟᱹᱣᱨᱟᱹ ᱟᱹᱠᱷᱨᱤᱧ ᱫᱚ ᱵᱟᱹᱲᱤᱡ ᱜᱮᱭᱟ, ᱠᱤᱱᱛᱩ ᱟᱫᱚ ᱱᱤᱛᱚᱜ ᱫᱚ ᱡᱷᱚᱛᱚ ᱜᱮ ᱥᱮᱨᱣᱟ ᱨᱮ ᱢᱮᱱᱟᱜ ᱛᱟᱵᱚᱱᱟ᱾ ᱛᱟᱨᱯᱚᱨᱮ ᱡᱷᱚᱛᱚ ᱜᱮ ᱱᱤᱛᱚᱜ ᱫᱚ ᱫᱤᱠᱩ ᱠᱚ ᱟᱵᱚ ᱥᱟᱱᱛᱟᱲ ᱠᱷᱚᱱᱟᱜ ᱥᱮᱨᱣᱟ ᱞᱟᱹᱜᱤᱫ ᱫᱚ ᱠᱤᱨᱤᱧ ᱟᱹᱠᱷᱨᱤᱧ ᱵᱟᱝ ᱞᱟᱹᱠᱛᱤ ᱠᱟᱱᱟ, ᱠᱤᱱᱛᱩ ᱚᱱᱟ ᱡᱟᱦᱟᱸᱭ ᱠᱚ ᱠᱤᱨᱤᱧ ᱟᱹᱠᱷᱨᱤᱧ ᱠᱟᱱᱟ, ᱩᱱᱠᱩ ᱤᱫᱤ ᱠᱟᱛᱮ ᱪᱮᱫ ᱮᱢ ᱞᱟᱹᱭ ᱛᱟᱵᱚᱱᱟ? ᱟᱵᱚ ᱫᱚᱵᱚᱱ ᱞᱟᱹᱭᱟ ᱱᱚᱣᱟ ᱠᱚᱜᱮ ᱠᱤᱨᱤᱧ ᱟᱹᱠᱷᱨᱤᱧ ᱵᱷᱟᱜᱮᱭᱟ ᱟᱨᱠᱤ᱾ ᱟᱪᱪᱷᱟ, ᱱᱚᱜᱼᱚᱭ ᱡᱮ ᱞᱚᱠᱠᱷᱤ ᱵᱷᱟᱱᱰᱟᱨ ᱠᱚ ᱥᱚᱨᱠᱟᱨ ᱮᱢᱚᱜ ᱠᱟᱱᱟ ᱴᱟᱠᱟ, ᱱᱚᱣᱟ ᱠᱚᱢ ᱧᱟᱢᱮᱫᱟ ᱥᱮ ᱵᱟᱝ ᱟᱢ ᱫᱚ? ᱦᱮᱸ, ᱧᱟᱢᱮᱫᱼᱟ ᱞᱤᱧ ᱧᱟᱢ ᱫᱚ᱾ ᱟᱪᱪᱷᱟ, ᱧᱟᱢ ᱫᱚ ᱛᱤᱱᱟᱹᱜ ᱮᱢ ᱧᱟᱢ ᱮᱫᱟ? ᱟᱹᱞᱤᱧ ᱫᱚ ᱪᱮᱫ ᱞᱤᱧ ᱞᱟᱹᱭᱟ, ᱦᱟᱱᱮ ᱢᱟᱣᱵᱟᱫᱤ ᱥᱚᱢᱚᱭ ᱟᱹᱞᱤᱧᱟᱜ ᱠᱟᱜᱚᱡᱽ ᱯᱚᱛᱨᱚ ᱠᱚ ᱡᱷᱚᱛᱚ ᱞᱤᱧ ᱟᱫ ᱟᱠᱟᱫᱟ᱾ ᱟᱪᱪᱷᱟ᱾ ᱢᱟᱱᱮ ᱦᱟᱸᱰᱮ ᱱᱟᱰᱮ ᱮᱱᱟᱞᱮ ᱛᱚ᱾ ᱦᱮᱸ᱾ ᱟᱨ ᱱᱚᱰᱮ ᱦᱟᱸᱰᱮ ᱞᱮ ᱛᱟᱦᱮᱸ ᱟᱹᱪᱩᱨᱮᱱᱟ, ᱩᱱᱨᱮ ᱟᱫ ᱟᱠᱟᱱ ᱛᱟᱹᱞᱤᱧᱟ, ᱵᱟᱹᱞᱤᱧ ᱧᱟᱢ ᱟᱠᱟᱫᱼᱟ᱾ ᱟᱫᱚ ᱚᱱᱟ ᱯᱟᱝᱠᱷᱟ ᱫᱚ ᱵᱟᱠᱚ ᱮᱢᱚᱜᱼᱟ᱾ ᱮᱥᱴᱤ ᱡᱟᱦᱟᱸ ᱟᱹᱵᱤᱱᱟᱜ ᱠᱟᱜᱚᱡᱽ ᱛᱟᱹᱵᱤᱱ, ᱟᱹᱵᱤᱱᱟᱜ ᱯᱨᱚᱢᱟᱱ ᱯᱚᱛᱨᱚ, ᱚᱱᱟ ᱪᱷᱟᱲᱟ ᱛᱚ ᱵᱟᱹᱵᱤᱱ ᱧᱟᱢᱟ ᱦᱟᱸᱜ ᱯᱚᱭᱥᱟ ᱫᱚ᱾ ᱟᱫᱚ ᱧᱟᱢ ᱫᱚᱞᱤᱧ ᱧᱟᱢᱮᱫᱼᱟ, 500 ᱴᱟᱠᱟ ᱠᱟᱛᱮ ᱞᱤᱧ ᱧᱟᱢᱮᱫᱼᱟ᱾ ᱟᱪᱪᱷᱟ, ᱯᱮᱲᱟ ᱟᱭᱳ, ᱟᱢ ᱫᱚ ᱤᱨᱤᱞ ᱢᱟ ᱠᱚᱲᱟ ᱵᱟᱠᱷᱨᱟ ᱱᱚᱣᱟ ᱯᱟᱹᱧᱪᱤᱢ ᱠᱤᱨᱤᱧ ᱠᱮᱫᱟ᱾ ᱤᱨᱤᱞ ᱢᱟ ᱠᱚᱲᱟ ᱧᱩᱛᱩᱢ ᱪᱮᱫ? ᱞᱚᱠᱠᱷᱚᱱ ᱦᱟᱸᱥᱫᱟ᱾ ᱟᱪᱪᱷᱟ, ᱞᱚᱠᱠᱷᱚᱱ ᱦᱟᱸᱥᱫᱟ᱾ ᱛᱟᱦᱚᱞᱮ ᱛᱮᱦᱮᱧ ᱦᱚᱸ ᱵᱤᱱ ᱮᱱᱮᱡᱟᱵᱤᱱ, ᱥᱮᱨᱮᱧᱟᱵᱤᱱ, ᱴᱷᱤᱠ ᱜᱮᱭᱟ, ᱠᱩᱥᱤ ᱨᱟᱹᱥᱠᱟᱹ ᱠᱟᱛᱮ᱾ ᱟᱪᱪᱷᱟ, ᱟᱯᱮ ᱚᱱᱟ ᱵᱟᱹᱣᱲᱤᱭᱟᱹ ᱥᱮᱫ ᱱᱚᱝᱠᱟ ᱵᱟᱦᱟ ᱦᱩᱭᱩᱜᱼᱟ ᱥᱮ ᱵᱟᱝᱟ? ᱦᱮᱸ, ᱦᱩᱭᱩᱜ ᱜᱮᱭᱟ᱾ ᱦᱩᱭᱩᱜ ᱜᱮᱭᱟ? ᱡᱚᱜᱟᱪᱷᱟ ᱨᱮ ᱦᱩᱭᱩᱜᱼᱟ, ᱟᱪᱪᱷᱟ᱾ ᱥᱟᱸᱛᱨᱟᱜᱟᱪᱷᱤ ᱨᱮ ᱦᱩᱭᱩᱜᱼᱟ, ᱟᱨ ᱵᱟᱹᱣᱲᱤᱭᱟᱹ ᱨᱮ ᱦᱩᱭᱩᱜᱼᱟ, ᱚᱱᱟ ᱫᱚ ᱦᱟᱱᱮ 25 ᱵᱳᱭᱥᱟᱠᱷ ᱨᱮ, ᱫᱤᱠᱩ ᱥᱟᱞᱟᱜ ᱛᱚ ᱦᱚᱲ ᱦᱟᱸᱰᱮ ᱱᱟᱰᱮ ᱦᱮᱱᱟᱜ ᱠᱚᱣᱟ᱾ ᱟᱪᱪᱷᱟ, ᱴᱷᱤᱠ ᱜᱮᱭᱟ, ᱟᱢᱫᱟ ᱥᱟᱨᱦᱟᱣ᱾ ᱥᱚᱲᱮ ᱡᱚᱢ ᱚᱠᱚᱭ ᱵᱟᱭ ᱠᱩᱥᱤᱭᱟᱜᱼᱟ? ᱥᱚᱲᱮ ᱡᱚᱢ ᱟᱸᱡᱚᱢ ᱞᱮᱠᱷᱟᱱ ᱜᱮ ᱡᱚᱛᱚ ᱦᱚᱲ ᱨᱟᱹᱥᱠᱟᱹ ᱵᱚᱱ ᱵᱩᱡᱷᱟᱹᱣᱟ᱾ ᱥᱚᱨᱦᱟᱭ ᱨᱮ ᱵᱤᱴᱤ ᱡᱟᱶᱟᱭ ᱠᱚᱵᱚᱱ ᱱᱮᱣᱛᱟ ᱵᱟᱨᱛᱮ ᱠᱚᱣᱟ᱾ ᱚᱱᱠᱟ ᱞᱮᱠᱟᱜᱮ ᱥᱤᱨᱯᱟᱹ ᱥᱚᱲᱮ ᱡᱚᱢ ᱞᱟᱹᱜᱤᱫ ᱦᱚᱸ ᱵᱤᱴᱤ ᱡᱟᱶᱟᱭ ᱟᱨ ᱯᱮᱲᱟ ᱯᱟᱹᱨᱵᱷᱟᱹ ᱠᱚ ᱱᱮᱣᱛᱟ ᱟᱹᱜᱩ ᱠᱟᱛᱮ ᱢᱤᱫ ᱥᱟᱶ ᱛᱮᱠᱚ ᱡᱚᱢᱮᱫ ᱠᱟᱱᱟ᱾ ᱡᱟᱣ ᱥᱮᱨᱢᱟ ᱜᱮ ᱥᱮᱨᱢᱟ ᱯᱩᱨᱟᱹᱣ ᱥᱤᱨᱯᱟᱹ ᱥᱚᱲᱮ ᱡᱚᱢ ᱦᱩᱭ ᱤᱫᱤᱜ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱱᱰᱟ ᱵᱚᱱᱚᱛ ᱨᱮᱱᱟᱜ ᱵᱷᱟᱫᱩᱵᱟᱞᱤ ᱟᱛᱩ ᱨᱮ᱾ ᱟᱛᱩ ᱨᱮᱱ ᱡᱚᱛᱚ ᱦᱚᱲ ᱜᱮ ᱟᱯᱟᱱ ᱟᱹᱯᱤᱱ ᱨᱮᱱ ᱯᱮᱲᱟ ᱠᱚ ᱱᱮᱣᱛᱟ ᱟᱹᱜᱩ ᱞᱮᱫ ᱠᱚᱣᱟ᱾ ᱵᱷᱟᱫᱩᱵᱟᱞᱤ ᱟᱛᱩ ᱨᱮ ᱱᱚᱣᱟ ᱥᱤᱨᱯᱟᱹ ᱥᱚᱲᱮ ᱡᱚᱢ ᱦᱚᱸ ᱢᱤᱫᱴᱟᱝ ᱯᱚᱨᱚᱵᱽ ᱞᱮᱠᱟᱜᱮ ᱠᱩᱥᱤ ᱨᱟᱹᱥᱠᱟᱹ, ᱮᱱᱮᱡ ᱥᱮᱨᱮᱧ ᱟᱨ ᱦᱮᱯᱨᱟᱣ ᱛᱟᱞᱟᱛᱮ ᱟᱹᱰᱤ ᱡᱟᱸᱠ ᱡᱚᱢᱚᱠ ᱥᱟᱞᱟᱜ ᱠᱚ ᱢᱟᱱᱟᱣ ᱟᱹᱜᱩᱭᱮᱫ ᱠᱟᱱᱟ᱾ ᱵᱷᱟᱫᱩᱵᱟᱞᱤ ᱟᱛᱩ ᱦᱚᱲᱟᱜ ᱱᱮᱣᱛᱟ ᱯᱮᱲᱟ ᱢᱤᱞᱟᱹᱣ ᱠᱟᱛᱮ ᱠᱚᱢ ᱥᱮ ᱠᱚᱢ 2000 ᱦᱚᱲ ᱡᱟᱹᱥᱛᱤ ᱦᱚᱲ ᱥᱤᱨᱯᱟᱹ ᱥᱚᱲᱮ ᱠᱚ ᱡᱚᱢ ᱠᱮᱫᱟ᱾ ᱥᱤᱨᱯᱟᱹ ᱥᱚᱲᱮ ᱨᱮ ᱢᱮᱨᱚᱢ ᱡᱤᱞ, ᱥᱩᱠᱨᱤ ᱡᱤᱞ, ᱥᱤᱢ ᱡᱤᱞ ᱥᱟᱶᱛᱮ ᱫᱟᱠᱟ ᱛᱟᱦᱮᱸ ᱠᱟᱱᱟ᱾ ᱠᱷᱮᱞᱚᱸᱰ ᱦᱮᱯᱨᱟᱣ ᱞᱮᱠᱟᱛᱮ ᱥᱟᱯᱲᱟᱣ ᱞᱮᱱᱟ ᱯᱷᱩᱴᱵᱚᱞ ᱠᱷᱮᱞᱚᱸᱰ, ᱰᱟᱱᱰᱟ ᱫᱚᱱ, ᱵᱩᱰᱷᱤ ᱜᱟᱹᱲᱤ, ᱪᱟᱹᱠᱤ ᱮᱱᱮᱡ ᱮᱢᱟᱱ ᱛᱟᱦᱮᱸ ᱠᱟᱱᱟ᱾ ᱥᱤᱨᱯᱟᱹ ᱥᱚᱲᱮ ᱡᱚᱢ ᱦᱮᱡ ᱞᱮᱱ ᱪᱮᱫ ᱠᱚᱠᱚ ᱞᱟᱹᱭ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱢᱚᱫᱷᱩᱥᱢᱤᱛᱟ ᱢᱩᱨᱢᱩ, ᱟᱹᱛᱩ ᱪᱚᱦᱞᱟᱯᱟᱫᱟ, ᱡᱮᱞᱟ ᱡᱟᱡᱽᱯᱩᱨ᱾ ᱟᱨ ᱱᱚᱰᱮ ᱫᱚᱞᱮ ᱦᱮᱡ ᱟᱠᱟᱱᱟ ᱟᱞᱮ ᱡᱟᱱᱟᱢ ᱚᱲᱟᱜ᱾ ᱟᱹᱰᱤ ᱫᱤᱱ ᱛᱟᱭᱚᱢ ᱱᱚᱰᱮ ᱥᱤᱨᱯᱟᱹ ᱥᱚᱲᱮ ᱡᱚᱢ ᱦᱩᱭᱩᱜ ᱠᱟᱱᱟ, ᱪᱮᱫ ᱞᱮᱠᱟ ᱵᱩᱡᱷᱟᱹᱜ ᱠᱟᱱᱟ? ᱦᱚᱸ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱱᱮ ᱜᱚᱴᱟ ᱫᱤᱥᱚᱢ ᱨᱮᱱ ᱦᱚᱲ ᱡᱚᱛᱚ ᱦᱚᱲ ᱢᱤᱫ ᱴᱷᱮᱱ ᱡᱚᱢ ᱧᱩ ᱦᱩᱭᱩᱜ ᱠᱟᱱᱟ᱾ ᱡᱚᱢ ᱧᱩ ᱫᱚ ᱡᱟᱦᱟᱸ ᱜᱮ ᱵᱚᱨᱚᱝ, ᱠᱤᱱᱛᱩ ᱢᱤᱫ ᱴᱷᱮᱱ ᱫᱩᱲᱩᱵ ᱠᱟᱛᱮ ᱡᱚᱢ, ᱚᱱᱟ ᱜᱮ ᱢᱟᱨᱟᱝ ᱠᱟᱛᱷᱟ, ᱟᱹᱰᱤ ᱨᱟᱹᱥᱠᱟᱹ ᱠᱟᱛᱷᱟ᱾ ᱱᱚᱝᱠᱟ ᱚᱠᱟ ᱠᱚᱨᱮ ᱫᱟᱣ ᱯᱮ ᱦᱟᱛᱟᱣ ᱟᱠᱟᱫᱟ ᱢᱟᱲᱟᱝ? ᱦᱚᱸ, ᱦᱟᱛᱟᱣ ᱟᱠᱟᱫ ᱞᱮ᱾ ᱩᱱᱟᱹᱜ ᱥᱟᱺᱜᱤᱧ ᱠᱚᱫᱚ ᱵᱟᱞᱮ ᱥᱮᱱ ᱟᱠᱟᱱᱟ, ᱴᱚᱞᱟ ᱠᱚᱨᱮ, ᱴᱚᱞᱟ ᱥᱩᱨ ᱴᱚᱞᱟ ᱠᱚᱨᱮ ᱜᱮ, ᱟᱞᱮ ᱱᱚᱣᱟ ᱰᱤᱥᱴᱤᱠ ᱵᱷᱤᱛᱟᱹᱨ ᱨᱮ, ᱡᱟᱡᱽᱯᱩᱨ ᱵᱷᱤᱛᱟᱹᱨ ᱨᱮᱜᱮ ᱞᱮ ᱥᱮᱱ ᱟᱠᱟᱱᱟ᱾ ᱤᱠᱷᱟᱹᱱ ᱩᱱᱟᱹᱜ ᱥᱟᱺᱜᱤᱧ ᱨᱮ ᱱᱚᱝᱠᱟ ᱫᱚ ᱱᱤᱭᱟᱹ ᱫᱷᱟᱣ ᱜᱮ ᱢᱟᱲᱟᱝ ᱞᱮ ᱦᱮᱡ ᱟᱠᱟᱱᱟ᱾ ᱟᱪᱪᱷᱟ, ᱥᱤᱨᱯᱟᱹ ᱥᱚᱲᱮ ᱡᱚᱢ ᱛᱟᱭᱚᱢ ᱫᱷᱤᱱᱟᱹᱝ ᱠᱷᱮᱞᱳᱰ ᱦᱮᱯᱨᱟᱣ ᱦᱩᱭᱩᱜ ᱠᱟᱱᱟ, ᱚᱱᱟ ᱨᱮ ᱫᱟᱣ ᱯᱮ ᱦᱟᱛᱟᱣᱟ ᱪᱮ ᱵᱟᱝ? ᱦᱚᱸ, ᱱᱤᱦᱟᱹᱛᱤ ᱞᱮ ᱦᱟᱛᱟᱣᱟ᱾ ᱦᱮᱡ ᱟᱠᱟᱱᱟᱞᱮ ᱡᱮᱦᱮᱛᱩ, ᱧᱮᱞ ᱠᱟᱛᱮ ᱞᱮ ᱪᱟᱞᱟᱜᱼᱟ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱟᱹᱞᱤᱧ ᱫᱚ ᱠᱟᱱᱦᱟᱹᱭ ᱴᱩᱰᱩ᱾ ᱟᱹᱛᱩ ᱫᱚ? ᱟᱹᱞᱤᱧ ᱫᱚ ᱵᱟᱵᱚᱱᱜᱷᱟᱴᱤ᱾ ᱟᱪᱪᱷᱟ, ᱱᱚᱰᱮ ᱛᱮᱦᱮᱧ ᱱᱚᱣᱟ ᱵᱷᱚᱸᱡᱽ ᱨᱮ ᱢᱤᱫ ᱠᱚᱪᱟ ᱵᱷᱟᱹᱫᱩᱵᱟᱹᱲᱤ ᱟᱹᱛᱩ ᱛᱮ ᱥᱤᱨᱯᱟᱹ ᱥᱚᱲᱮ ᱡᱚᱢ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ? ᱵᱟᱝᱟ, ᱥᱤᱨᱯᱟᱹ ᱥᱚᱲᱮ ᱡᱚᱢ ᱞᱟᱹᱜᱤᱫ ᱛᱮᱫᱚ ᱟᱹᱰᱤ ᱨᱟᱹᱥᱠᱟᱹ ᱜᱮ ᱟᱨ ᱟᱹᱰᱤ ᱱᱟᱯᱟᱭ ᱜᱮ, ᱟᱹᱰᱤ ᱥᱟᱸᱜᱮ ᱜᱚᱫᱚ ᱜᱮᱫᱟᱨᱤᱝ ᱜᱮ ᱱᱟᱦᱟᱜ ᱯᱮᱲᱟ ᱯᱨᱚᱵᱷᱩ ᱠᱚᱠᱚ ᱱᱮᱣᱛᱟ ᱵᱟᱨᱛᱮ ᱟᱠᱟᱫ ᱠᱚᱣᱟ᱾ ᱟᱨ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱦᱟᱜ ᱯᱟᱞᱮ ᱦᱩᱭᱩᱜ ᱞᱮᱠᱟ ᱟᱹᱞᱤᱧ ᱦᱚᱸᱞᱤᱧ ᱪᱤᱱᱛᱟᱹ ᱫᱟᱲᱮᱭᱟᱜ ᱠᱟᱱᱟ᱾ ᱨᱟᱹᱥᱠᱟᱹ ᱜᱮ ᱵᱩᱡᱷᱟᱹᱜ ᱠᱟᱱᱟ? ᱟᱹᱰᱤ ᱨᱟᱹᱥᱠᱟᱹ᱾ ᱟᱪᱪᱷᱟ, ᱚᱱᱛᱮ ᱟᱯᱮ ᱵᱟᱵᱚᱱ ᱜᱷᱟᱹᱴᱤ ᱠᱷᱚᱱ ᱱᱚᱰᱮ ᱜᱮ ᱨᱟᱹᱥᱠᱟᱹ ᱫᱷᱟᱨᱟ ᱵᱩᱡᱷᱟᱹᱜ ᱠᱟᱱᱟ ᱥᱮ ᱚᱱᱛᱮ ᱟᱨᱦᱚᱸ ᱱᱚᱣᱟ ᱠᱷᱚᱱ ᱡᱚᱢᱚᱠ ᱫᱷᱟᱨᱟ ᱦᱩᱭᱩᱜᱼᱟ? ᱵᱟᱝᱜᱮ, ᱚᱱᱟ ᱵᱟᱵᱚᱱ ᱜᱷᱟᱹᱴᱤ ᱨᱮ ᱡᱟᱦᱟᱸ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱱᱚᱣᱟ ᱡᱟᱭᱜᱟ ᱨᱮᱦᱚᱸ ᱱᱚᱝᱠᱟ ᱨᱟᱹᱥᱠᱟᱹ ᱜᱮ ᱵᱩᱡᱷᱟᱹᱜ ᱠᱟᱱᱟ᱾ ᱟᱭᱢᱟ ᱥᱟᱨᱦᱟᱣ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱩᱯᱨᱩᱢ ᱛᱟᱹᱞᱤᱧ ᱦᱩᱭᱩᱜ ᱠᱟᱱᱟ, ᱟᱹᱞᱤᱧ ᱫᱚ ᱡᱚᱜᱚᱱᱱᱟᱛᱷ ᱥᱚᱨᱮᱱ, ᱴᱷᱟᱹᱠᱩᱨ ᱢᱩᱸᱰᱟᱹ, ᱢᱚᱭᱩᱨᱵᱷᱚᱸᱡᱽ, ᱵᱷᱟᱹᱫᱩᱵᱟᱹᱦᱲᱤ ᱟᱹᱛᱩ ᱠᱟᱱᱟ, ᱛᱟᱲᱯᱟᱫᱟ ᱡᱤᱯᱤ ᱨᱮ᱾ ᱟᱪᱪᱷᱟ, ᱛᱮᱦᱮᱧ ᱥᱤᱨᱯᱟᱹ ᱥᱳᱲᱮ ᱡᱚᱢ ᱵᱷᱤᱛᱨᱤ ᱨᱮ ᱟᱞᱮ ᱱᱚᱝᱠᱟ ᱞᱮ ᱚᱨᱜᱟᱱᱟᱭᱤᱡᱽ ᱟᱠᱟᱫᱮᱭᱟ᱾ ᱱᱚᱣᱟ ᱫᱚ ᱵᱚᱞ ᱮᱱᱮᱡ ᱠᱚ, ᱡᱟᱛᱨᱟ ᱠᱚᱨᱮᱱᱟᱜ ᱠᱚ, ᱡᱟᱦᱟᱸ ᱛᱤᱱᱟᱹᱜ ᱠᱩᱨᱩᱢᱩᱴᱩ ᱪᱷᱩᱴᱟᱹᱣ ᱞᱮᱱᱟᱞᱮ ᱠᱚᱲᱟ ᱠᱚ ᱠᱩᱨᱩᱢᱩᱴᱩ ᱟᱹᱜᱩ ᱠᱟᱛᱮᱫ, ᱟᱨ ᱛᱮᱦᱮᱧ ᱯᱨᱳᱜᱨᱟᱢ ᱴᱟᱜ ᱞᱮ ᱫᱚᱦᱚ ᱠᱟᱜᱼᱟ᱾ ᱥᱟᱱᱟᱢ ᱠᱚᱜᱮ ᱞᱮ, ᱟᱞᱮ ᱡᱮ ᱧᱮᱧᱮᱞᱤᱭᱟᱹ ᱵᱚᱭᱦᱟ ᱠᱚ ᱪᱮ ᱯᱮᱲᱟ ᱯᱩᱨᱵᱩ ᱠᱚ ᱟᱹᱰᱤ ᱟᱭᱢᱟ ᱨᱮᱱ ᱠᱚ ᱦᱮᱡ ᱟᱠᱟᱱᱟ ᱠᱚ᱾ ᱪᱤᱞᱤ ᱠᱚ ᱛᱮᱦᱮᱧ ᱫᱚ ᱱᱚᱰᱮ ᱯᱮ ᱱᱮᱣᱛᱟ ᱟᱠᱟᱫ ᱠᱚᱣᱟ? ᱱᱚᱰᱮᱱ ᱠᱚᱫᱚ ᱟᱵᱚ ᱡᱟᱦᱟᱸ ᱨᱮ ᱵᱷᱟᱹᱬᱡᱤ, ᱢᱟᱢᱚ, ᱠᱟᱹᱠᱤ, ᱠᱟᱠᱟ, ᱢᱟᱨᱟᱢᱵᱟ, ᱡᱚᱛᱚ ᱦᱚᱲ ᱜᱮ ᱡᱟᱦᱟᱸ ᱛᱤᱱᱟᱹᱜ ᱟᱞᱮ ᱨᱮᱱ ᱡᱚ ᱯᱮᱲᱟ ᱢᱮᱱᱟᱜ ᱟᱠᱟᱫ ᱠᱚᱣᱟ, ᱢᱚᱱᱮ ᱠᱚᱨᱮ ᱤᱧ ᱛᱮᱧᱟᱝ, ᱤᱧ ᱫᱟᱹᱭ, ᱦᱟᱛᱚᱢ, ᱡᱚᱛᱚ ᱡᱟᱦᱟᱸ ᱛᱤᱱᱟᱹᱜ ᱟᱞᱮ ᱯᱮᱲᱟ ᱢᱮᱱᱟᱜ ᱠᱚᱣᱟ, ᱡᱚᱛᱚ ᱞᱮ ᱱᱮᱣᱛᱟ ᱟᱠᱟᱫ ᱠᱚᱣᱟ᱾ ᱟᱞᱮ ᱚᱲᱟᱜ ᱨᱮ ᱡᱟᱹᱛᱤ ᱢᱮᱱᱟᱜ ᱠᱚᱣᱟ᱾ ᱟᱨ ᱥᱤᱨᱯᱟᱹ ᱥᱳᱲᱮ ᱡᱚᱢ ᱦᱩᱭᱩᱜ ᱠᱟᱱᱟ ᱪᱮ ᱟᱨ ᱧᱤᱫᱟᱹ ᱠᱚ ᱪᱮᱫ ᱠᱚ ᱚᱱᱠᱟ? ᱧᱤᱫᱟᱹ ᱯᱨᱳᱜᱨᱟᱢ ᱱᱚᱝᱠᱟ ᱞᱮ ᱫᱚᱦᱚ ᱟᱠᱟᱫ ᱡᱮ 18ᱴᱤ ᱴᱤᱢ ᱤᱫᱤ ᱠᱟᱛᱮᱫ ᱞᱮ ᱱᱟᱭᱤᱴ ᱯᱨᱳᱜᱨᱟᱢ ᱞᱮ ᱫᱚᱦᱚ ᱟᱠᱟᱫ ᱞᱮ᱾ ᱚᱱᱟᱨᱮ, ᱚᱱᱟ ᱵᱷᱤᱛᱨᱤ ᱨᱮ ᱟᱞᱮ ᱪᱟᱨᱴᱤ ᱯᱩᱨᱚᱥᱠᱟᱨ ᱞᱮ ᱫᱚᱦᱚ ᱟᱠᱟᱫ ᱞᱮ᱾ ᱯᱨᱚᱛᱷᱚᱢ ᱠᱷᱟᱹᱥᱤ, ᱫᱤᱛᱤᱭᱚ ᱠᱷᱟᱹᱥᱤ, ᱪᱚᱛᱩᱨᱛᱷᱚ ᱯᱟᱹᱴᱷᱤ, ᱯᱷᱳᱨᱛᱷ ᱯᱟᱹᱴᱷᱤ ᱢᱮᱨᱚᱢ ᱱᱟᱦᱟᱜ᱾ ᱯᱚᱥᱪᱤᱢ ᱵᱟᱝᱞᱟ ᱥᱚᱨᱠᱟᱨ ᱟᱹᱫᱤᱵᱟᱹᱥᱤ ᱵᱷᱟᱹᱞᱟᱹᱭ ᱟᱨ ᱩᱛᱱᱟᱹᱣ ᱵᱤᱵᱷᱟᱜᱟᱜ ᱠᱩᱨᱩᱢᱩᱴᱩ ᱛᱮ ᱯᱚᱞᱚᱢᱮᱱ 26 ᱢᱟᱨᱪ ᱦᱤᱞᱳᱜ ᱫᱟᱨᱡᱤᱞᱤᱝ ᱨᱮᱱᱟᱝ ᱱᱚᱠᱥᱟᱞᱵᱟᱲᱤ ᱱᱚᱱᱫᱚ ᱯᱨᱚᱥᱟᱫᱽ ᱦᱟᱭ ᱥᱠᱩᱞ ᱨᱮ ᱯᱚᱱᱚᱛ ᱞᱮᱵᱮᱞ ᱨᱮᱱᱟᱝ ᱦᱩᱰᱤᱧ ᱜᱟᱭᱟᱱ ᱦᱮᱯᱨᱟᱣ ᱦᱩᱭ ᱥᱟᱹᱛ ᱮᱱᱟ᱾ ᱚᱱᱟ ᱦᱮᱯᱨᱟᱣ ᱨᱮ ᱟᱨᱮ ᱜᱚᱴᱟᱝ ᱡᱳᱱ ᱠᱷᱚᱱᱟᱜ ᱟᱨᱮ ᱜᱚᱴᱟᱝ ᱫᱚᱞ ᱥᱮᱴᱮᱨ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱫᱩᱨᱜᱟᱯᱩᱨ ᱢᱟᱨᱥᱟᱞ ᱜᱟᱶᱛᱟ ᱫᱚ 2021 ᱠᱷᱚᱱ 22 ᱥᱟᱞ ᱨᱮᱱᱟᱜ ᱥᱮᱨᱟ ᱥᱤᱨᱯᱟᱹᱭ ᱦᱟᱢᱮᱴ ᱠᱮᱫᱟ᱾ ᱥᱤᱨᱯᱟᱹ ᱞᱮᱠᱟᱛᱮ ᱢᱤᱫᱴᱟᱝ ᱴᱨᱚᱯᱷᱤ, ᱢᱟᱹᱱ ᱥᱟᱠᱟᱢ, 40,000 ᱴᱟᱠᱟ ᱠᱚ ᱧᱟᱢ ᱠᱮᱫᱟ᱾ ᱵᱮᱥᱴ ᱮᱠᱴᱚᱨ ᱯᱷᱚᱨ ᱢᱮᱞ ᱥᱮ ᱥᱚᱨᱮᱥ ᱜᱟᱭᱱᱟᱦᱟᱨ ᱞᱮᱠᱟᱛᱮ ᱢᱟᱹᱱ ᱵᱟᱵᱩᱞᱟᱞ ᱥᱚᱨᱮᱱ ᱠᱚ ᱵᱟᱪᱷᱟᱣ ᱠᱮᱫᱮᱭᱟ᱾ ᱫᱩᱨᱜᱟᱯᱩᱨ ᱢᱟᱨᱥᱟᱞ ᱜᱟᱶᱛᱟ ᱨᱮᱱ ᱜᱟᱭᱱᱟᱦᱟᱨ ᱜᱟᱭᱱᱟᱦᱟᱨᱤ ᱠᱚᱫᱚ ᱠᱚ ᱛᱟᱦᱮᱸ ᱠᱟᱱᱟ ᱢᱟᱹᱱ ᱵᱟᱵᱩᱞᱟᱞ ᱥᱚᱨᱮᱱ, ᱢᱚᱝᱜᱚᱞ ᱴᱩᱰᱩ, ᱯᱚᱵᱚᱱ ᱪᱚᱱᱫᱨᱚ ᱥᱚᱨᱮᱱ, ᱥᱳᱢᱱᱟᱛᱷ ᱢᱟᱱᱰᱤ, ᱢᱟᱱᱚᱛᱟᱱᱤ ᱢᱚᱝᱜᱚᱞᱤ ᱦᱮᱢᱵᱨᱚᱢ ᱟᱨ ᱥᱮᱢᱚᱞᱤ ᱢᱟᱱᱰᱤ᱾ ᱜᱟᱭᱟᱱ ᱨᱮᱱᱟᱜ ᱧᱩᱛᱩᱢ ᱫᱚ ᱛᱟᱦᱮᱸ ᱠᱟᱱ ᱛᱟᱠᱚᱣᱟ ᱢᱮᱫ ᱫᱟᱜ᱾ ᱚᱱᱚᱞᱤᱭᱟᱹ ᱞᱤᱞᱤᱵᱤᱛᱤ ᱢᱩᱨᱢᱩ, ᱨᱟᱦᱟ ᱟᱲᱟᱝ ᱨᱮ ᱵᱤᱥᱥᱚᱱᱟᱛᱷ ᱦᱟᱸᱥᱫᱟ ᱟᱨ ᱵᱤᱢᱚᱞ ᱢᱟᱱᱰᱤ, ᱫᱤᱥᱟᱹ ᱩᱫᱩᱜ ᱨᱮ ᱵᱟᱵᱩᱞᱟᱞ ᱥᱚᱨᱮᱱ, ᱟᱹᱭᱩᱨ ᱥᱩᱛᱩᱜ ᱨᱮ ᱜᱳᱨᱪᱚᱱᱫᱨᱚ ᱢᱩᱨᱢᱩ᱾ ᱫᱮᱞᱟ ᱛᱟᱦᱞᱮ ᱵᱚᱱ ᱧᱮᱞ ᱜᱚᱫ ᱞᱮᱜᱮ ᱜᱟᱭᱟᱱ ᱨᱮᱱᱟᱜ ᱢᱤᱫ ᱵᱟᱨ ᱡᱷᱚᱞᱚᱠ ᱟᱨ ᱩᱱᱠᱩ ᱥᱟᱛᱮ ᱨᱚᱲ ᱜᱟᱞᱢᱟᱨᱟᱣ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱛᱟᱞᱟᱨᱮ ᱥᱤᱠᱷᱱᱟᱹᱛ ᱠᱚ ᱫᱚᱦᱚ ᱦᱚᱴᱚ ᱵᱚᱱᱟ᱾ ᱚᱱᱟ ᱞᱟᱹᱜᱤᱫ ᱛᱮ ᱟᱞᱮ ᱱᱤᱭᱟᱹ ᱯᱚᱥᱪᱤᱢ ᱵᱚᱝᱜᱚ ᱥᱚᱨᱠᱟᱨ ᱚᱱᱱᱚᱥᱚ ᱥᱨᱮᱱᱤ ᱠᱚᱞᱭᱟᱱ ᱫᱚᱯᱛᱚᱨ ᱱᱤᱭᱟᱹ ᱫᱟᱨᱡᱤᱞᱤᱝ ᱡᱮᱞᱟ ᱰᱤᱥᱴᱨᱤᱠᱴ ᱯᱟᱦᱴᱟ ᱥᱮᱫ ᱠᱷᱚᱱ ᱥᱮ ᱟᱞᱮ ᱵᱤᱪᱟᱹᱨᱤᱭᱟᱹ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ ᱚᱱᱟ ᱥᱟᱶᱛᱮ ᱡᱟᱦᱟᱸ ᱦᱟᱹᱱᱤ ᱵᱟᱹᱦᱩ ᱠᱩᱲᱤ ᱚᱵᱷᱤᱱᱚᱭ ᱠᱮᱫ ᱛᱟᱵᱚᱱ, ᱩᱱᱤᱭᱟᱜ ᱧᱩᱛᱩᱢ ᱵᱟᱰᱟᱭ ᱥᱟᱱᱟᱭᱮᱫᱤᱧᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱱᱩᱠᱩ ᱠᱮᱢᱮᱨᱟ ᱥᱟᱢᱟᱝ ᱨᱮ ᱡᱟᱦᱟᱸᱭ ᱢᱮᱱᱟᱜ ᱠᱚᱣᱟ, ᱱᱩᱠᱩ ᱫᱚ ᱡᱟᱛᱟ ᱦᱚᱲ ᱫᱚ ᱵᱟᱝ ᱠᱟᱱᱟ ᱠᱚ᱾ ᱜᱚᱴᱟ ᱯᱚᱥᱪᱤᱢ ᱵᱟᱝᱞᱟ ᱥᱮᱨᱟ ᱡᱟᱛᱨᱟ ᱫᱚᱞ 2021-22 ᱥᱟᱞ ᱨᱮ ᱡᱟᱦᱟᱸ ᱠᱚᱢᱯᱤᱴᱤᱥᱮᱱ ᱡᱟᱛᱨᱟ ᱥᱮ ᱦᱩᱰᱤᱧ ᱜᱟᱭᱟᱱ, ᱱᱚᱣᱟ ᱨᱮ ᱥᱮᱨᱟ ᱥᱤᱨᱯᱟᱹ ᱠᱚ ᱧᱟᱢ ᱟᱠᱟᱫᱟ᱾ ᱱᱩᱠᱩ ᱠᱚᱵᱚᱱ ᱠᱩᱞᱤ ᱠᱚᱣᱟ ᱚᱠᱟ ᱞᱮᱠᱟᱨᱮ ᱱᱚᱣᱟ ᱠᱚ ᱮᱪᱤᱵᱷ ᱠᱮᱫᱟ᱾ ᱜᱚᱢᱠᱮ, ᱡᱚᱦᱟᱨ ᱜᱮ᱾ ᱱᱚᱣᱟ ᱫᱚᱞᱮ ᱟᱞᱮ ᱡᱮᱞᱟ ᱥᱛᱚᱨ ᱠᱷᱚᱱ ᱡᱤᱛᱟᱹᱣ ᱠᱟᱛᱮᱱ ᱛᱮᱦᱮᱧ ᱨᱟᱡᱽᱡᱚ ᱨᱮᱞᱮ ᱥᱮᱴᱮᱨ ᱮᱱᱟ᱾ ᱨᱟᱡᱽᱡᱚ ᱥᱛᱚᱨ ᱨᱮ ᱟᱞᱮ ᱵᱮᱥ ᱵᱷᱟᱞᱤ ᱯᱟᱨᱯᱷᱚᱨᱢᱮᱱᱥ ᱠᱟᱛᱮᱡ ᱮᱵᱚᱝ ᱚᱵᱷᱤᱱᱚᱭ ᱠᱟᱛᱮᱡ ᱟᱞᱮ ᱱᱚᱣᱟ ᱮᱠᱟᱝᱠᱚ ᱱᱟᱴᱚᱠ ᱨᱮ ᱯᱨᱚᱛᱷᱚᱢ ᱥᱮᱨᱟ ᱥᱤᱨᱯᱟᱹ ᱞᱮᱠᱟᱛᱮᱞᱮ ᱦᱟᱢᱮᱴ ᱠᱮᱜᱼᱟ᱾ ᱯᱚᱛᱨᱚ ᱠᱚ ᱮᱢ ᱠᱟᱜ ᱞᱮᱭᱟ, ᱚᱱᱟ ᱥᱟᱶᱛᱮ ᱢᱤᱫᱴᱮᱱ ᱴᱨᱚᱯᱷᱤ ᱠᱚ ᱮᱢ ᱠᱟᱜ ᱞᱮᱭᱟ, ᱚᱱᱟ ᱥᱟᱶᱛᱮ ᱠᱟᱹᱣᱰᱤ ᱠᱚ ᱮᱢ ᱠᱟᱜ ᱞᱮᱭᱟ 40,000᱾ ᱟᱹᱞᱤᱧ ᱫᱚ ᱯᱟᱹᱦᱤᱞ ᱫᱚ ᱞᱟᱹᱴᱩ ᱡᱟᱛᱨᱟ ᱞᱤᱧ ᱠᱚᱨᱟᱣᱮᱫ ᱛᱟᱦᱮᱱᱟ, ᱮᱵᱚᱝ ᱱᱚᱝᱠᱟ ᱦᱩᱰᱤᱧ ᱦᱩᱰᱤᱧ ᱮᱠᱟᱝᱠᱚ ᱱᱟᱴᱚᱠ ᱫᱚ ᱵᱟᱹᱞᱤᱧ ᱠᱚᱨᱟᱣᱮᱫ ᱛᱟᱦᱮᱱᱟ᱾ ᱟᱫᱚ 2019 ᱠᱷᱚᱡ ᱞᱤᱧ ᱱᱚᱣᱟ ᱱᱟᱴᱚᱠ ᱫᱚᱞᱤᱧ ᱠᱚᱨᱟᱣᱮᱫᱼᱟ᱾ 2019 ᱠᱷᱚᱡ ᱠᱚᱨᱟᱣ ᱠᱟᱛᱮᱱ ᱛᱮᱦᱮᱧ ᱡᱟᱛᱨᱟ ᱠᱚᱨᱟᱣ ᱠᱟᱛᱮ ᱡᱟᱦᱟᱸ ᱟᱞᱮ ᱵᱟᱞᱮ ᱧᱟᱢᱮᱫ ᱛᱟᱦᱮᱱᱟ ᱢᱟᱱ ᱥᱚᱱᱢᱟᱱ, ᱛᱮᱦᱮᱧ ᱱᱟᱴᱚᱠ ᱠᱚᱨᱟᱣ ᱠᱟᱛᱮ ᱩᱱᱟᱹᱜ ᱢᱟᱱ ᱥᱚᱱᱢᱟᱱ ᱞᱮ ᱧᱟᱢᱮᱫᱼᱟ᱾ ᱮᱵᱚᱝ ᱟᱞᱮᱭᱟᱜ ᱜᱚᱨᱵᱚ ᱨᱮᱱᱟᱜ ᱠᱟᱛᱷᱟ, 2019 ᱨᱮ ᱞᱤᱞᱤ ᱵᱤᱛᱤᱭᱟᱜ ᱚᱱᱚᱞ ᱯᱩᱛᱷᱤ ᱜᱮ ᱛᱟᱦᱮᱸ ᱠᱟᱱᱟ ᱯᱟᱪᱟᱲ᱾ ᱚᱱᱟ ᱯᱟᱪᱟᱲ ᱨᱮ ᱦᱚᱸ ᱟᱹᱞᱤᱧ ᱥᱴᱮᱴ ᱞᱮᱵᱮᱞ ᱨᱮ ᱞᱤᱧ ᱥᱮᱴᱮᱨ᱾ ᱤᱱᱟᱹ ᱛᱟᱭᱚᱢ 2021 ᱨᱮ ᱡᱚᱠᱷᱚᱱ ᱥᱴᱮᱡᱽ ᱦᱩᱭᱮᱱ ᱛᱟᱞᱮᱭᱟ, ᱩᱱ ᱥᱚᱢᱚᱭ ᱦᱚᱸ ᱚᱱᱚᱞᱤᱭᱟᱹ ᱞᱤᱞᱤ ᱵᱤᱛᱤ ᱢᱩᱨᱢᱩ ᱛᱟᱹᱠᱤᱱᱟᱜ ᱜᱮ ᱚᱞ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱡᱷᱟᱨᱱᱟ᱾ ᱚᱱᱟ ᱨᱮᱦᱚᱸ ᱟᱞᱮ ᱯᱩᱭᱞᱟᱹ ᱥᱤᱨᱯᱟᱹ ᱜᱮᱞᱮ ᱦᱟᱢᱮᱴ ᱞᱮᱜᱼᱟ ᱡᱮᱞᱟ ᱠᱷᱚᱱ᱾ ᱢᱮᱱᱠᱷᱟᱱ ᱱᱤᱛ ᱫᱚ ᱱᱚᱣᱟ ᱡᱟᱦᱟᱸ ᱥᱚᱨᱠᱟᱨᱤᱭᱟᱜ ᱨᱩᱞ ᱦᱤᱥᱟᱹᱵ ᱛᱮᱫᱚ ᱱᱤᱛ ᱫᱚ ᱥᱴᱮᱴ ᱞᱮᱵᱮᱞ ᱠᱷᱚᱡ ᱫᱚ ᱟᱫᱚ ᱦᱟᱱᱛᱮ ᱫᱚ ᱱᱮᱥᱱᱟᱞ ᱞᱮᱵᱮᱞ ᱫᱚ ᱵᱟᱠᱚ ᱤᱫᱤᱭᱮᱫᱟ᱾ ᱟᱫᱚ ᱡᱩᱫᱤ ᱠᱚ ᱤᱫᱤᱭᱟ, ᱛᱟᱦᱚᱞᱮ ᱟᱞᱮ ᱫᱚ ᱪᱟᱱᱥ ᱧᱟᱢ ᱨᱮᱱᱟᱜ ᱞᱟᱹᱠᱛᱤ ᱠᱟᱱ ᱛᱟᱞᱮᱭᱟ᱾ ᱱᱩᱠᱩ ᱠᱚᱣᱟᱜ ᱢᱮᱱᱫᱟᱹᱧ ᱵᱷᱚᱵᱤᱥᱥᱚᱛ ᱫᱚ ᱚᱠᱟ ᱞᱮᱠᱟ? ᱡᱮᱢᱚᱱ ᱥᱤᱞᱯᱤ ᱵᱷᱟᱛᱟ ᱮᱴᱟᱜ ᱮᱴᱟᱜ ᱠᱚᱫᱚ ᱠᱚ ᱧᱟᱢ ᱮᱫᱟ, ᱟᱫᱚ ᱡᱟᱛᱨᱟ ᱡᱟᱦᱟᱸᱭ ᱠᱚ ᱩᱫᱩᱜ ᱮᱫᱟ, ᱱᱩᱠᱩ ᱠᱚᱣᱟᱜ ᱠᱤ ᱚᱱᱠᱟᱱᱟᱜ ᱡᱟᱦᱟᱱᱟᱜ ᱪᱟᱱᱥ ᱢᱮᱱᱟᱜᱼᱟ ᱥᱮ ᱠᱚ ᱧᱟᱢᱟ? ᱱᱚᱣᱟ ᱠᱚᱢᱟ ᱟᱞᱮ ᱦᱚᱸᱞᱮ ᱫᱟᱹᱵᱤᱭᱮᱫᱟ ᱥᱚᱨᱠᱟᱨ ᱴᱷᱮᱡ, ᱥᱮ ᱪᱤᱴᱷᱤ ᱠᱚᱦᱚᱸ ᱞᱮ ᱵᱷᱮᱡᱟ ᱟᱠᱟᱫᱟ, ᱢᱮᱱᱠᱷᱟᱱ ᱱᱚᱝᱠᱟᱱ ᱵᱷᱟᱛᱟ ᱢᱟ ᱱᱤᱛ ᱦᱟᱹᱵᱤᱡ ᱛᱮ ᱟᱞᱮ ᱦᱚᱸ ᱟᱹᱣᱨᱤ ᱞᱮ ᱧᱟᱢᱟ᱾ ᱮᱵᱚᱝ ᱡᱟᱦᱟᱸᱭ ᱠᱚᱠᱚ ᱱᱚᱝᱠᱟ ᱠᱚ ᱮᱯᱞᱟᱭ ᱟᱠᱟᱫᱼᱟ, ᱠᱤᱪᱷᱩ ᱠᱚᱣᱟᱜ ᱫᱚ ᱪᱟᱹᱞᱩᱜ ᱠᱟᱱᱟ ᱵᱷᱟᱛᱟ, ᱟᱸᱡᱚᱢ ᱟᱠᱟᱫ ᱞᱮ, ᱠᱤᱱᱛᱩ ᱟᱞᱮ ᱫᱚ ᱱᱤᱛ ᱦᱟᱹᱵᱤᱡ ᱛᱮ ᱵᱷᱟᱛᱟ ᱫᱚ ᱟᱹᱣᱨᱤ ᱞᱮ ᱧᱟᱢᱟ ᱚᱠᱚᱭ ᱜᱮ᱾ ᱟᱯᱮ ᱜᱮᱯᱮ ᱱᱚᱣᱟ ᱵᱷᱟᱛᱟ ᱦᱚᱛᱮᱡ ᱛᱮᱯᱮ ᱮᱯᱞᱟᱭ ᱟᱠᱟᱫᱟ ᱥᱮ ᱫᱟᱹᱵᱤ ᱟᱠᱟᱫᱟ ᱯᱮ ᱥᱚᱨᱠᱟᱨ ᱴᱷᱮᱱ? ᱦᱮᱸ, ᱱᱚᱣᱟ ᱞᱟᱹᱜᱤᱫ ᱛᱮ ᱫᱟᱹᱵᱤ ᱦᱩᱭ ᱠᱟᱱᱟ, ᱮᱯᱞᱟᱭ ᱦᱩᱭ ᱠᱟᱱᱟ᱾ ᱦᱮᱸ, ᱟᱞᱮ ᱢᱟ ᱱᱚᱰᱮ ᱡᱟᱦᱟᱸᱭ ᱠᱚ ᱢᱮᱱᱟᱜ ᱞᱮ, ᱟᱹᱰᱤ ᱜᱚᱨᱵᱚᱣᱟᱱ ᱠᱟᱛᱷᱟ ᱠᱟᱱᱟ, ᱮᱠᱮᱱ ᱜᱮ ᱪᱟᱹᱠᱨᱤ ᱵᱟᱹᱠᱨᱤ ᱦᱚᱲ ᱜᱮ᱾ ᱦᱮᱸ, ᱢᱮᱱᱟᱜ ᱞᱮᱭᱟ, ᱚᱠᱚᱭ ᱫᱚ ᱥᱠᱩᱞ ᱢᱟᱥᱴᱟᱨ, ᱚᱠᱚᱭ ᱫᱚ ᱟᱞᱮ ᱥᱮᱞ ᱢᱮᱞ ᱠᱷᱚᱡ ᱫᱚ, ᱥᱮᱞ ᱠᱷᱚᱱ ᱮᱱᱛᱮ ᱫᱩᱨᱜᱟᱯᱩᱨ ᱥᱴᱤᱞ ᱯᱞᱟᱱᱴ ᱠᱷᱚᱡ ᱟᱹᱞᱤᱧ ᱵᱟᱨ ᱦᱚᱲ ᱢᱮᱱᱟᱜ ᱞᱤᱧᱟ᱾ ᱚᱱᱟ ᱥᱟᱶᱛᱮ ᱟᱞᱮ ᱨᱮᱱ ᱚᱱᱚᱞᱤᱭᱟᱹ ᱨᱮᱱ ᱡᱟᱦᱟᱸᱭ ᱟᱹᱭᱩᱨ ᱥᱩᱛᱩᱜ ᱢᱮᱱᱟᱭ ᱛᱟᱞᱮᱭᱟ, ᱩᱱᱤ ᱦᱚᱸ ᱥᱴᱤᱞ ᱯᱞᱟᱱᱴ ᱨᱮᱱ ᱨᱤᱴᱟᱭᱟᱨᱢᱮᱱᱴ ᱠᱟᱱᱟᱭ᱾ ᱥᱟᱶᱛᱮ ᱵᱟᱨᱭᱟ ᱯᱮᱭᱟ ᱢᱟᱥᱴᱟᱨ ᱢᱮᱱᱟᱜ ᱠᱚ ᱛᱟᱞᱮᱭᱟ, ᱟᱨ ᱜᱚᱢᱠᱮ ᱠᱚᱦᱚᱸ ᱢᱚᱴᱟᱢᱩᱴᱤ ᱡᱚᱛᱚ ᱜᱮ ᱢᱟᱱᱮ ᱟᱞᱮ ᱫᱚ ᱪᱟᱹᱠᱨᱤ ᱵᱟᱹᱠᱨᱤ ᱦᱚᱲ᱾ ᱚᱱᱠᱟ ᱢᱟ ᱠᱟᱛᱷᱟ ᱦᱩᱭᱩᱜ ᱠᱟᱱᱟ ᱡᱮ ᱱᱚᱣᱟ ᱮᱠᱴᱤᱝ ᱥᱮ ᱱᱚᱣᱟ ᱥᱮᱨᱮᱧ ᱛᱟᱵᱚᱱ ᱥᱮ ᱮᱱᱮᱡ ᱛᱟᱵᱚᱱ, ᱟᱨ ᱱᱚᱛᱮ ᱟᱹᱰᱤ ᱜᱮ ᱴᱟᱱ ᱢᱮᱱᱟᱜᱼᱟ ᱟᱯᱱᱟᱨᱟᱜ᱾ ᱟᱨ ᱱᱚᱣᱟ ᱴᱟᱱ ᱢᱮᱱᱟᱜ ᱠᱷᱟᱹᱛᱤᱨ ᱛᱮ ᱡᱮ ᱛᱤᱦᱤᱧ ᱱᱚᱣᱟ ᱡᱟᱭᱜᱟ ᱨᱮ ᱥᱮᱴᱮᱨ ᱦᱩᱭ ᱠᱟᱱᱟ᱾ ᱟᱨ ᱚᱱᱟᱛᱮ ᱱᱚᱣᱟ ᱢᱤᱫᱴᱟᱝ ᱡᱟᱦᱟᱸ ᱡᱚᱠᱷᱚᱱ ᱥᱩᱡᱳᱜᱽ ᱧᱟᱢᱚᱜ ᱠᱟᱱᱟ, ᱥᱚᱨᱠᱟᱨ ᱯᱟᱦᱴᱟ ᱠᱷᱚᱱ ᱡᱚᱠᱷᱚᱱ ᱥᱩᱡᱳᱜᱽ ᱧᱟᱢᱚᱜ ᱠᱟᱱᱟ, ᱟᱞᱮ ᱞᱮ ᱢᱚᱱᱮ ᱠᱮᱫᱟ ᱛᱟᱦᱞᱮ ᱟᱵᱚ ᱵᱷᱤᱛᱤᱨ ᱨᱮ ᱡᱟᱦᱟᱸ ᱢᱤᱫᱴᱟᱝ ᱴᱮᱞᱮᱱᱴ ᱢᱮᱱᱟᱜᱼᱟ, ᱚᱱᱟ ᱩᱫᱩᱜ ᱨᱮᱱᱟᱜ ᱫᱟᱣ ᱵᱚᱱ ᱧᱟᱢ ᱠᱟᱫᱟ᱾ ᱚᱱᱟ ᱠᱷᱟᱹᱛᱤᱨ ᱛᱮ ᱟᱞᱮ ᱱᱟᱦᱟᱜ ᱱᱤᱛᱚᱜ ᱢᱟᱱᱮ ᱱᱚᱣᱟ ᱯᱚᱡᱤᱥᱚᱱ ᱨᱮᱞᱮ ᱦᱮᱡ ᱠᱟᱱᱟ, ᱥᱮᱞᱮ ᱪᱮᱥᱴᱟᱭᱮᱫᱟ ᱥᱮ ᱞᱟᱦᱟ ᱥᱮᱱ ᱦᱚᱸᱞᱮ ᱪᱮᱥᱴᱟᱭ ᱜᱮᱭᱟ᱾ ᱟᱪᱪᱷᱟ, ᱵᱟᱵᱟ ᱦᱚᱲ ᱠᱚᱢᱟ ᱦᱟᱸᱜ ᱠᱚ ᱠᱟᱹᱢᱤ ᱜᱮ, ᱟᱯᱮ ᱠᱚ ᱛᱟᱦᱚᱞᱮ ᱡᱟᱦᱟᱸᱭ ᱛᱤᱨᱞᱟᱹ ᱠᱚ ᱱᱚᱣᱟ ᱨᱮ ᱡᱚᱯᱲᱟᱣ ᱢᱮᱱᱟᱜ ᱯᱮᱭᱟ, ᱟᱯᱮ ᱠᱚᱦᱚᱸ ᱚᱱᱠᱟᱱᱟᱜ ᱥᱚᱨᱠᱟᱨᱤ ᱪᱟᱹᱠᱨᱤ ᱨᱮᱯᱮ ᱡᱚᱯᱲᱟᱣ ᱢᱮᱱᱟᱜ ᱯᱮᱭᱟ ᱠᱤ? ᱵᱟᱝᱜᱮ, ᱛᱤᱨᱞᱟᱹ ᱠᱚᱫᱚ ᱥᱚᱨᱠᱟᱨᱤ ᱪᱟᱹᱠᱨᱤ ᱨᱮᱫᱚ ᱡᱚᱯᱲᱟᱣ ᱵᱟᱹᱱᱩᱜ ᱞᱮᱭᱟ᱾ ᱚᱲᱟᱜ ᱠᱚᱨᱮ ᱜᱮ ᱢᱮᱱᱟᱜ ᱞᱮᱭᱟ, ᱟᱨ ᱱᱚᱜᱼᱚ ᱱᱚᱝᱠᱟ ᱡᱩᱫᱤ ᱠᱚ ᱦᱚᱦᱚ ᱞᱮᱠᱷᱟᱱ ᱫᱚ ᱟᱹᱰᱤ ᱠᱷᱩᱥᱤ ᱥᱟᱞᱟᱜ ᱞᱮ ᱥᱚᱦᱚᱨ ᱥᱮᱴᱮᱨᱚᱜ ᱜᱮᱭᱟ᱾ ᱟᱯᱮ ᱠᱤ ᱱᱚᱣᱟ ᱱᱚᱜᱼᱚᱭ ᱡᱮ ᱵᱷᱟᱛᱟ ᱨᱮᱱᱟᱜ ᱡᱟᱦᱟᱸ ᱵᱤᱥᱚᱭ ᱥᱚᱨᱠᱟᱨᱮ ᱪᱟᱹᱞᱩ ᱟᱠᱟᱫᱟ, ᱯᱚᱥᱪᱤᱢ ᱵᱟᱝᱞᱟ ᱥᱚᱨᱠᱟᱨ, ᱱᱚᱣᱟ ᱫᱟᱹᱵᱤ ᱞᱟᱹᱜᱤᱫ ᱯᱮ ᱵᱚᱦᱚᱲᱮᱜ ᱠᱟᱱᱟ ᱥᱮ ᱨᱟᱹᱡᱤᱜ ᱠᱟᱱᱟ? ᱦᱮᱸ, ᱮᱠᱫᱚᱢ ᱜᱮ᱾ ᱠᱟᱨᱚᱱ ᱟᱞᱮ ᱡᱮᱦᱮᱛᱩ ᱱᱚᱣᱟ ᱞᱮ ᱠᱟᱹᱢᱤ ᱠᱟᱱᱟ, ᱟᱞᱮ ᱡᱮᱢᱚᱱ ᱚᱠᱚᱭ ᱞᱮ ᱥᱮᱨᱮᱧ ᱫᱟ ᱥᱮ ᱚᱠᱚᱭ ᱞᱮ ᱮᱱᱮᱡ ᱠᱟᱱᱟ ᱥᱮ ᱚᱠᱚᱭ ᱞᱮ ᱮᱠᱴᱤᱝ ᱫᱟ, ᱛᱚ ᱚᱱᱟ ᱦᱤᱥᱟᱹᱵ ᱛᱮ ᱥᱚᱨᱠᱟᱨ ᱡᱚᱠᱷᱚᱱ ᱱᱚᱣᱟ ᱵᱷᱟᱛᱟ ᱮᱢᱮ ᱮᱦᱚᱵ ᱟᱠᱟᱫᱟ ᱥᱮ ᱮᱢᱟ ᱠᱚ ᱠᱟᱱᱟᱭ, ᱛᱚ ᱟᱞᱮ ᱦᱚᱸᱞᱮ ᱫᱟᱹᱵᱤᱭᱟ ᱡᱮ ᱟᱞᱮ ᱦᱚᱸ ᱡᱮᱱᱚ ᱚᱱᱟ ᱫᱚᱞᱮ ᱧᱟᱢ ᱢᱟᱜᱮ᱾ ᱥᱟᱵ ᱨᱟᱠᱟᱵ ᱫᱟᱲᱮᱭᱟᱜᱼᱟ ᱥᱮ ᱫᱟᱨᱟᱠᱟᱱ ᱯᱨᱚᱡᱚᱱᱢᱚ ᱨᱮᱱ ᱪᱮᱫ ᱠᱚ ᱧᱮᱞᱟ, ᱪᱮᱫ ᱠᱚ ᱵᱷᱟᱵᱽᱱᱟᱜᱼᱟ, ᱱᱚᱣᱟ ᱠᱚ ᱩᱭᱦᱟᱹᱨ ᱵᱷᱟᱵᱽᱱᱟ ᱠᱟᱛᱮᱫ ᱜᱮ ᱱᱚᱣᱟ ᱢᱟᱨᱥᱟᱞ ᱜᱟᱭᱟᱱ ᱜᱟᱶᱛᱟ ᱫᱚ ᱵᱮᱱᱟᱣ ᱦᱩᱭᱱᱟ᱾ 2018 ᱥᱟᱞ ᱥᱮᱫ ᱨᱮ ᱱᱚᱣᱟ ᱫᱚ ᱵᱮᱱᱟᱣ ᱦᱩᱭᱱᱟ᱾ ᱟᱞᱮ ᱞᱮ ᱵᱷᱟᱹᱵᱤᱛᱚᱜ ᱠᱟᱱ ᱜᱮᱭᱟ ᱡᱮ ᱱᱚᱣᱟ ᱜᱟᱭᱟᱱ ᱫᱚᱞ, ᱱᱚᱣᱟ ᱠᱚ ᱪᱟᱞᱟᱣ ᱤᱫᱤ ᱦᱩᱭᱩᱜᱼᱟ, ᱴᱮᱠᱟᱣ ᱫᱟᱨᱟᱢ ᱦᱩᱭᱩᱜᱼᱟ᱾ ᱟᱞᱮ ᱞᱮ ᱟᱥᱚᱜᱼᱟ ᱡᱮ ᱱᱚᱣᱟ ᱪᱟᱞᱟᱣ ᱞᱟᱹᱜᱤᱫ ᱛᱮ ᱟᱨᱦᱚᱸ ᱜᱚᱲᱚ ᱥᱚᱯᱚᱦᱚᱫ ᱡᱟᱛᱮ ᱞᱮ ᱧᱟᱢ ᱢᱟ, ᱟᱯᱮ ᱠᱚᱣᱟᱜ ᱦᱚᱸ ᱟᱨ ᱥᱤᱞᱯᱤ ᱠᱚᱣᱟᱜ ᱦᱚᱸ ᱡᱟᱛᱮ ᱜᱚᱲᱚ ᱥᱚᱯᱚᱦᱚᱫ ᱞᱮ ᱧᱟᱢ ᱢᱟ, ᱡᱟᱛᱮ ᱟᱞᱮ ᱵᱷᱤᱛᱨᱤ ᱨᱮ ᱴᱮᱦᱟᱴ ᱡᱟᱦᱟᱱᱟᱜ ᱟᱞᱚ ᱥᱤᱨᱡᱟᱹᱜ ᱢᱟ, ᱱᱚᱣᱟ ᱟᱞᱮ ᱞᱮ ᱟᱥ ᱫᱚᱦᱚᱭᱮᱫᱟ, ᱤᱧ ᱟᱥ ᱫᱚᱦᱚᱭᱮᱫᱟ, ᱵᱟᱵᱩᱞᱟᱞ ᱵᱟᱹᱵᱩ ᱦᱚᱸ ᱱᱚᱣᱟ ᱦᱚᱸ, ᱩᱱᱤᱭᱟᱜ ᱦᱚᱸ ᱱᱚᱣᱟ ᱜᱮ ᱤᱭᱟᱹ ᱢᱮᱱ ᱫᱚ᱾ ᱚᱸᱰᱮ ᱫᱚᱠᱚ, ᱱᱚᱣᱟ ᱫᱚ ᱥᱟᱨᱟ ᱯᱚᱱᱚᱛ ᱨᱮᱭᱟᱜ ᱜᱟᱭᱟᱱ ᱦᱮᱯᱨᱟᱣ ᱠᱟᱱᱟ᱾ ᱛᱚ ᱪᱮᱫ ᱞᱮᱠᱟ ᱠᱟᱫᱟ ᱠᱚ, ᱢᱟᱱᱮ ᱯᱚᱱᱚᱛ ᱵᱮᱯᱤ ᱡᱮᱞᱟ ᱢᱮᱥᱟᱢᱤᱥᱤ ᱠᱟᱛᱮ ᱡᱳᱱ ᱨᱮᱠᱚ, ᱫᱚᱥᱟᱨ ᱫᱚᱠᱚ ᱦᱩᱭᱩᱜ ᱠᱟᱱᱟ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱠᱚ ᱦᱩᱭᱩᱜ ᱠᱟᱱᱟ ᱫᱚᱥᱟᱨ ᱫᱚ, ᱫᱚᱠᱠᱷᱤᱱ ᱫᱤᱱᱟᱡᱽᱯᱩᱨ ᱠᱚ ᱦᱩᱭᱩᱜ ᱠᱟᱱᱟ ᱫᱚᱥᱟᱨ ᱫᱚ, ᱛᱮᱥᱟᱨ ᱫᱚ ᱦᱩᱭᱩᱜ ᱠᱟᱱᱟ ᱵᱟᱸᱠᱩᱲᱟ ᱡᱮᱞᱟ᱾ ᱛᱚᱵᱮ ᱞᱟᱦᱟ ᱠᱷᱚᱱ ᱫᱚ ᱠᱟᱹᱴᱤᱡ ᱦᱟᱹᱥᱩᱨ ᱪᱟᱞᱟᱜ ᱠᱟᱱ ᱞᱮᱠᱟ ᱜᱮ ᱵᱩᱡᱷᱟᱹᱜ ᱠᱟᱱᱟ᱾ ᱱᱤᱛᱚᱜ ᱡᱟᱦᱟᱸ ᱟᱭᱳᱼᱵᱟᱵᱟ ᱜᱤᱫᱟᱹᱨ ᱯᱤᱫᱟᱹᱨ ᱠᱚ ᱪᱤᱱᱛᱟᱹ ᱠᱟᱛᱮ ᱠᱚ ᱩᱱᱠᱩ ᱪᱟᱯ ᱨᱮᱠᱚ ᱜᱤᱰᱤ ᱟᱠᱟᱫ ᱠᱚᱣᱟ᱾ ᱩᱱᱤ ᱫᱚᱭ ᱢᱮᱱᱟ, ᱱᱚᱣᱟ ᱞᱟᱭᱤᱱ ᱛᱤᱧ ᱤᱫᱤᱭᱮᱭᱟ, ᱦᱟᱱᱟ ᱞᱟᱭᱤᱱ ᱛᱤᱧ ᱤᱫᱤᱭᱮᱭᱟ, ᱚᱞᱚᱜ ᱯᱟᱲᱦᱟᱜ ᱤᱧ ᱥᱮᱬᱟ ᱦᱚᱪᱚᱭᱮᱭᱟ᱾ ᱩᱱᱤ ᱫᱚ ᱚᱱᱟ ᱢᱤᱫᱴᱟᱝ ᱵᱷᱚᱵᱤᱥᱥᱚᱛ ᱨᱳᱡᱽᱜᱟᱨ ᱥᱮᱱ ᱠᱚ ᱪᱟᱞᱟᱜ ᱠᱟᱱᱟ ᱵᱮᱥᱤᱨ ᱵᱷᱟᱜᱽ ᱫᱚ᱾ ᱟᱫᱚ ᱮᱸᱰᱮᱠᱷᱟᱱ ᱱᱚᱣᱟ ᱡᱟᱦᱟᱸ ᱞᱟᱠᱪᱟᱨ ᱪᱚᱨᱪᱟ, ᱥᱟᱶᱦᱮᱫ ᱪᱚᱨᱪᱟ, ᱱᱚᱣᱟ ᱠᱚᱫᱚ ᱠᱟᱹᱴᱤᱡ ᱫᱚ ᱮᱛᱚᱢ ᱫᱚ ᱮᱛᱚᱢᱚᱜ ᱠᱟᱱ ᱜᱮᱭᱟ᱾ ᱟᱨ ᱟᱞᱮ ᱞᱮ ᱩᱭᱦᱟᱹᱨ ᱵᱷᱟᱵᱽᱱᱟ ᱟᱠᱟᱫᱟ, ᱟᱞᱮ ᱡᱟᱦᱟᱸ ᱱᱚᱣᱟ ᱞᱮ ᱪᱚᱨᱪᱟᱭᱮᱫᱟ, ᱱᱚᱣᱟ ᱫᱷᱟᱹᱨᱛᱤ ᱨᱮ ᱥᱮ ᱱᱚᱣᱟ ᱟᱵᱚ ᱫᱤᱥᱚᱢ ᱨᱮ ᱥᱮ ᱱᱚᱣᱟ ᱫᱩᱨᱜᱟᱹᱯᱩᱨ ᱦᱚᱸ, ᱱᱚᱣᱟ ᱨᱮᱭᱟᱜ ᱢᱤᱫᱴᱟᱝ ᱤᱛᱟᱹ ᱞᱮ ᱮᱨ ᱦᱚᱴᱚ ᱠᱟᱜᱼᱟ, ᱡᱟᱦᱟᱸ ᱤᱛᱟᱹ ᱫᱚ ᱚᱢᱚᱱ ᱠᱟᱛᱮ ᱫᱟᱨᱟᱭ ᱠᱟᱱ ᱫᱤᱱ ᱨᱮ ᱥᱟᱜᱮᱱ ᱨᱟᱠᱟᱵᱚᱜᱼᱟ ᱟᱨ ᱥᱟᱨ ᱥᱟᱹᱜᱩᱱᱚᱜᱼᱟ ᱥᱟᱱᱟᱢ ᱠᱚᱴᱷᱮᱱ᱾ ᱦᱚᱲ ᱦᱚᱯᱚᱱ ᱫᱚ ᱠᱟᱹᱢᱤ ᱠᱷᱟᱴᱟᱣ ᱠᱟᱛᱮ ᱟᱹᱥᱩᱞᱚᱜ ᱵᱚᱱ ᱠᱩᱥᱤᱭᱟᱜᱼᱟ᱾ ᱮᱴᱟᱜ ᱡᱟᱹᱛᱤ ᱠᱚ ᱞᱮᱠᱟ ᱫᱩᱣᱟᱹᱨ ᱫᱩᱣᱟᱹᱨ ᱥᱚᱦᱚᱨ ᱱᱟᱜᱟᱨ ᱠᱚᱠᱚᱭ ᱵᱟᱝ ᱧᱮᱞᱚᱜᱚᱜᱼᱟ᱾ ᱠᱟᱹᱴᱤᱡ ᱢᱟᱹᱴᱤᱡ ᱵᱟᱹᱱᱤᱡ ᱵᱮᱯᱟᱨ ᱠᱟᱛᱮ ᱨᱳᱡᱽᱜᱟᱨ ᱠᱚᱢ ᱦᱩᱭᱩᱜ ᱨᱮᱦᱚᱸ ᱵᱟᱝ ᱵᱚᱱ ᱟᱥᱠᱮᱛᱚᱜᱼᱟ᱾ ᱵᱤᱨᱵᱷᱩᱢ ᱡᱮᱞᱟ ᱨᱮᱱᱟᱜ ᱥᱤᱣᱲᱤ ᱱᱟᱜᱟᱨ ᱨᱮ ᱚᱱᱠᱟ ᱜᱮ ᱵᱟᱨᱭᱟ ᱪᱤᱛᱟᱹᱨ ᱧᱮᱞ ᱮᱱᱟ᱾ ᱢᱤᱫᱴᱟᱝ ᱜᱚᱜᱚ ᱡᱚᱱᱟ ᱰᱩᱢᱠᱟᱹ ᱫᱤᱥᱚᱢ ᱠᱷᱚᱱ ᱛᱮᱨᱮᱞ ᱵᱮᱞᱮ ᱟᱹᱜᱩ ᱠᱟᱛᱮ ᱥᱤᱣᱲᱤ ᱱᱟᱜᱟᱨ ᱨᱮ ᱟᱠᱷᱨᱤᱧ ᱮᱫ ᱠᱟᱱᱟ᱾ ᱦᱤᱡᱩᱜ ᱪᱟᱞᱟᱜ ᱠᱷᱚᱨᱚᱪ ᱟᱨ ᱦᱟᱨᱚᱱ ᱠᱚᱥᱴᱚ ᱥᱟᱦᱟᱣ ᱠᱟᱛᱮ ᱟᱭᱢᱟ ᱵᱟᱭ ᱞᱟᱵᱷ ᱮᱫ ᱠᱟᱱ ᱨᱮᱦᱚᱸ ᱜᱷᱟᱨᱚᱸᱡᱽ ᱪᱟᱞᱟᱣ ᱵᱟᱱᱟᱣ ᱞᱟᱹᱜᱤᱫ ᱡᱟ ᱩᱰᱤᱡ ᱠᱷᱚᱨᱚᱪ ᱛᱮᱫ ᱦᱩᱭᱩᱜ ᱠᱟᱱᱟ᱾ ᱛᱮᱨᱮᱞ ᱵᱮᱞᱮ ᱟᱠᱷᱨᱤᱧ ᱮᱫ ᱜᱚᱜᱚᱭ ᱞᱟᱹᱭ ᱠᱮᱫᱟ᱾ ᱦᱤᱡᱩᱜ ᱠᱟᱱᱟ, ᱵᱟᱜᱽᱱᱚᱨ ᱨᱮᱧ ᱫᱮᱡᱚᱜ ᱠᱟᱱᱟ ᱟᱨ ᱛᱤᱨᱤᱞ ᱤᱧ ᱟᱹᱠᱷᱨᱤᱧ ᱫᱟ ᱥᱤᱣᱲᱤ ᱵᱟᱡᱟᱨ ᱨᱮ᱾ ᱱᱚᱜᱼᱚᱭ ᱡᱮ ᱪᱟᱞᱟᱜ ᱦᱤᱡᱩᱜ ᱠᱟᱱᱟᱢ, ᱛᱤᱱᱟᱹᱜ ᱵᱷᱟᱲᱟ ᱞᱟᱜᱟᱣᱟᱢ ᱠᱟᱱᱟ ᱪᱟᱞᱟᱜ ᱦᱤᱡᱩᱜ? ᱪᱟᱞᱟᱜ ᱨᱮ 80 ᱴᱟᱠᱟ, ᱦᱤᱡᱩᱜ ᱨᱮ 80 ᱴᱟᱠᱟ᱾ ᱱᱚᱰᱮ ᱟᱢ ᱟᱹᱠᱷᱨᱤᱧ ᱠᱟᱛᱮ ᱛᱤᱱᱟᱹᱜ ᱞᱟᱵᱷ ᱦᱩᱭᱩᱜ ᱠᱟᱱ ᱛᱟᱢᱟ? ᱱᱚᱰᱮ ᱞᱟᱵᱷ ᱫᱚ ᱡᱟᱦᱟᱱ ᱴᱷᱤᱠᱟᱹᱱ ᱵᱟᱹᱱᱩᱜᱼᱟ᱾ ᱚᱠᱟ ᱫᱤᱱ ᱦᱤᱞᱳᱜ ᱦᱩᱭᱩᱜ ᱛᱤᱧᱟᱹ 250, ᱚᱠᱟ ᱫᱤᱱ ᱦᱤᱞᱳᱜ ᱦᱩᱭᱩᱜ ᱛᱤᱧᱟᱹ 300᱾ ᱛᱟᱦᱞᱮ ᱟᱢᱟᱜ ᱛᱤᱨᱮ ᱛᱤᱱᱟᱹᱜ ᱛᱟᱦᱮᱱ ᱠᱟᱱ ᱛᱟᱢᱟ? ᱚᱱᱮᱧ ᱞᱟᱹᱭᱮᱫ ᱠᱟᱱ ᱵᱚᱞᱮ ᱤᱧᱟᱹᱜ ᱞᱟᱵᱷ ᱦᱩᱭᱩᱜ ᱛᱤᱧᱟᱹ ᱚᱠᱟ 250, ᱚᱠᱟ 300᱾ ᱚᱱᱟᱛᱮ ᱟᱢᱟᱜ ᱜᱷᱟᱨᱚᱸᱡᱽ ᱪᱟᱞᱟᱜ ᱠᱟᱱ ᱛᱟᱢᱟ ᱥᱮ ᱵᱟᱝ? ᱢᱮᱱᱠᱷᱟᱱ ᱡᱷᱟᱲᱠᱷᱚᱸᱰ ᱨᱮ ᱛᱤᱦᱤᱧ ᱜᱟᱯᱟ ᱠᱟᱹᱢᱤ ᱜᱮ ᱵᱟᱹᱱᱩᱜᱼᱟ᱾ ᱪᱮᱫ ᱞᱮ ᱪᱤᱠᱟᱹᱭᱟ? ᱱᱤᱛᱚᱜ ᱥᱟᱠᱟᱢ ᱦᱚᱸ ᱵᱟᱝ ᱥᱟᱜᱮᱱ ᱠᱟᱱᱟ᱾ ᱱᱚᱣᱟ ᱪᱷᱟᱰᱟ ᱠᱟᱛᱮ ᱟᱨ ᱪᱮᱫ ᱠᱚᱢ ᱪᱤᱠᱟᱹᱭᱟ? ᱱᱚᱝᱠᱟ ᱛᱮ ᱢᱚᱡᱽᱵᱩᱛ ᱨᱮ ᱡᱟᱦᱟᱱᱟᱜ ᱮᱴᱟᱜ ᱠᱟᱹᱢᱤᱧ ᱧᱟᱢ ᱞᱮᱠᱷᱟᱡ ᱚᱱᱟ ᱦᱚᱸᱧ ᱠᱟᱹᱢᱤᱭᱟ᱾ ᱟᱯᱮ ᱚᱲᱟᱜ ᱨᱮ ᱠᱟᱹᱢᱤᱭᱟᱹ ᱠᱚ ᱛᱤᱱᱟᱹᱜ ᱢᱮᱱᱟᱜ ᱠᱚᱣᱟ? ᱟᱞᱮ ᱚᱲᱟᱜ ᱨᱮ ᱠᱟᱹᱢᱤ ᱫᱚ ᱤᱧ ᱨᱮᱱ ᱠᱚᱲᱟ ᱵᱟᱹᱦᱩ ᱢᱮᱱᱟᱭᱟ, ᱠᱚᱲᱟ ᱢᱮᱱᱟᱭ ᱛᱤᱧᱟᱹ, ᱵᱟᱵᱟ ᱦᱚᱲ ᱦᱚᱸ ᱢᱮᱱᱟᱭ ᱛᱤᱧᱟᱹ᱾ ᱩᱱᱠᱩ ᱪᱮᱫ ᱠᱚ ᱠᱟᱹᱢᱤᱭᱟ? ᱩᱱᱤ ᱵᱟᱵᱟ ᱦᱚᱲ ᱫᱚ ᱢᱚᱡᱩᱨ ᱜᱮ ᱠᱟᱹᱢᱤᱭᱟ, ᱧᱟᱢ ᱞᱮᱠᱷᱟᱡ ᱫᱚᱭ ᱠᱟᱹᱢᱤᱭᱟ, ᱵᱟᱭ ᱧᱟᱢ ᱞᱮᱠᱷᱟᱡ ᱪᱮᱫ ᱮ ᱠᱟᱹᱢᱤᱭᱟ? ᱛᱟᱦᱞᱮ ᱠᱷᱟᱱ ᱱᱚᱜᱼᱚᱭ ᱡᱮ ᱟᱢ ᱫᱤᱱᱟᱹᱢ ᱦᱤᱞᱳᱜ ᱮᱢ ᱟᱹᱜᱩᱭᱮᱫᱟ, ᱪᱮᱫ ᱞᱮᱠᱟ ᱠᱚ ᱦᱟᱛᱟᱣᱮᱫ ᱛᱟᱢᱟ? ᱡᱚᱛᱚ ᱠᱚ ᱦᱟᱛᱟᱣ ᱪᱟᱵᱟᱭᱮᱫᱟ? ᱦᱮᱸ, ᱚᱠᱟ ᱫᱚ ᱪᱟᱵᱟᱜ ᱜᱮᱭᱟ, ᱚᱠᱟ ᱫᱚ ᱵᱟᱝ ᱪᱟᱵᱟᱜᱼᱟ᱾ ᱟᱢ ᱡᱟᱦᱟᱸ ᱨᱮᱴ ᱮᱢ ᱞᱟᱹᱭᱮᱫ ᱠᱟᱱᱟ, ᱚᱱᱟ ᱨᱮᱴ ᱛᱮ ᱟᱹᱠᱷᱨᱤᱧᱚᱜ ᱠᱟᱱ ᱛᱟᱢᱟ? ᱦᱮᱸ, 40 ᱴᱟᱠᱟ ᱠᱮᱡᱤ, 500 ᱨᱮ 20 ᱴᱟᱠᱟ, 250 ᱨᱮ 10 ᱴᱟᱠᱟ᱾ ᱢᱮᱱᱠᱷᱟᱱ ᱫᱤᱠᱩ ᱢᱟ ᱟᱹᱰᱤ ᱪᱟᱞᱟᱠ ᱜᱮᱭᱟ ᱠᱚ, ᱩᱱᱠᱩ ᱠᱚ ᱮᱲᱮᱭᱮᱫ ᱢᱮᱭᱟ ᱥᱮ ᱵᱟᱝ? ᱦᱮᱸ, ᱠᱚᱭᱮᱧ ᱜᱮᱭᱟ ᱠᱚ, ᱚᱠᱟ ᱫᱚᱠᱚ ᱪᱩᱯᱩᱫ ᱩᱠᱩᱭᱟ, ᱚᱠᱟ ᱫᱚ ᱳᱡᱚᱱ ᱠᱷᱚᱡ ᱦᱤᱡᱩᱜ ᱠᱟᱛᱮ ᱜᱮ ᱢᱤᱛᱟᱹᱧ ᱠᱚ, "ᱟᱞᱚᱢ ᱠᱚᱢᱟ᱾" ᱛᱟᱦᱚᱞᱮ ᱠᱷᱟᱱ ᱱᱚᱜᱼᱚᱭ ᱡᱮ ᱟᱢ ᱠᱚ ᱮᱲᱮᱭᱮᱫ ᱢᱮ, ᱡᱟᱦᱟᱱᱟᱜ ᱮᱢ ᱢᱮᱛᱟ ᱠᱚ ᱠᱟᱱᱟ ᱥᱮ ᱵᱟᱝ? ᱢᱮᱛᱟ ᱠᱚ ᱜᱤᱭᱟᱹᱧ ᱮᱱᱛᱮ, ᱟᱫᱚ ᱡᱚᱨᱟ ᱛᱮ ᱩᱱᱤ ᱤᱭᱟᱹᱭᱟ᱾ ᱴᱷᱤᱠ, ᱟᱢᱟᱜ ᱧᱩᱛᱩᱢ ᱪᱮᱫ? ᱤᱧ ᱫᱚ ᱥᱩᱨᱩᱵᱟᱞᱤ ᱵᱮᱥᱨᱟ᱾ ᱥᱤᱣᱲᱤ ᱱᱟᱜᱟᱨ ᱵᱷᱤᱛᱨᱤ ᱨᱮ ᱱᱤᱛ ᱦᱟᱹᱵᱤᱡ ᱟᱹᱰᱤ ᱢᱤᱫ ᱵᱟᱨ ᱜᱮ ᱧᱮᱞ ᱟᱠᱟᱱᱟ ᱟᱯᱱᱟᱨᱟᱜ ᱫᱚᱠᱟᱱ ᱢᱮᱱᱟᱜᱼᱟ ᱢᱮᱱᱛᱮ᱾ ᱯᱟᱨᱚᱢᱮᱱ ᱢᱤᱫ ᱥᱮᱨᱢᱟ ᱠᱷᱚᱱ ᱢᱮᱱᱫᱚ ᱠᱳᱨᱳᱱᱟ ᱟᱡᱟᱨ ᱵᱟᱹᱲᱛᱤ ᱞᱮᱱ ᱚᱠᱛᱚ ᱠᱷᱚᱱ ᱯᱳᱞᱴᱨᱤ ᱥᱤᱢ ᱡᱤᱞ ᱟᱠᱷᱨᱤᱧᱮᱫ ᱠᱟᱱᱟ᱾ ᱮᱴᱟᱜ ᱠᱚ ᱞᱮᱠᱟ ᱵᱟᱝ ᱟᱠᱷᱨᱤᱧᱚᱜ ᱠᱟᱱ ᱨᱮᱦᱚᱸ ᱜᱷᱟᱨᱚᱸᱡᱽ ᱪᱟᱞᱟᱣ ᱞᱮᱠᱟ ᱫᱚ ᱦᱩᱭᱩᱜ ᱠᱟᱱ ᱜᱮᱭᱟ᱾ ᱥᱤᱣᱲᱤ ᱱᱟᱜᱟᱨ ᱵᱷᱤᱛᱨᱤ ᱨᱮᱜᱮ ᱵᱷᱟᱲᱟ ᱚᱲᱟᱜ ᱨᱮ ᱛᱟᱦᱮᱸ ᱠᱟᱛᱮ ᱵᱮᱯᱟᱨᱮᱫ ᱠᱟᱱᱟ᱾ ᱚᱲᱟᱜ ᱵᱷᱟᱲᱟ ᱞᱟᱜᱟᱣ ᱟᱠᱚ ᱠᱟᱱᱟ 1000 ᱴᱟᱠᱟ ᱟᱨ ᱤᱨᱤᱞ ᱠᱚᱲᱟ ᱨᱟᱱ ᱢᱩᱨᱜᱟᱹᱱ ᱞᱟᱹᱜᱤᱫ ᱡᱚᱜᱟᱣ ᱦᱩᱭᱩᱜ ᱠᱟᱱᱟ᱾ ᱟᱨᱦᱚᱸ ᱢᱤᱫ ᱥᱮᱫ ᱛᱮ ᱜᱤᱫᱽᱨᱟᱹ ᱯᱟᱲᱦᱟᱣ ᱦᱚᱪᱚᱭᱮᱫ ᱠᱟᱱᱟ᱾ ᱤᱱᱟᱹ ᱫᱚᱠᱟᱱ ᱜᱮ ᱡᱚᱛᱚᱣᱟᱜ ᱵᱷᱚᱨᱥᱟ᱾ ᱯᱳᱞᱴᱨᱤ ᱥᱤᱢ ᱡᱤᱞ ᱫᱚᱠᱟᱱ ᱨᱮᱱ ᱜᱟᱹᱞᱤᱢ ᱪᱮᱫ ᱠᱤᱱ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱱᱚᱸᱰᱮ ᱞᱮ ᱦᱮᱡ ᱠᱟᱱᱟ, ᱛᱤᱦᱤᱧ 3 ᱵᱚᱪᱷᱚᱨ ᱞᱮ ᱦᱩᱭᱱᱟ᱾ ᱱᱚᱸᱰᱮ ᱞᱮ ᱠᱟᱹᱢᱤᱭᱮᱫ ᱛᱟᱦᱮᱸᱜᱼᱟ᱾ ᱠᱟᱹᱢᱤ ᱠᱟᱛᱮ ᱟᱫᱚ ᱤᱧ ᱨᱩᱣᱟᱹᱭᱮᱱᱟ᱾ ᱨᱩᱣᱟᱹ ᱠᱷᱚᱡ ᱟᱵᱟᱨ ᱠᱟᱹᱢᱤ ᱵᱟᱹᱧ ᱫᱟᱲᱮᱭᱟᱜ ᱠᱟᱱ ᱛᱟᱦᱮᱸᱜᱼᱟ᱾ ᱟᱫᱚ ᱚᱱᱟ ᱠᱷᱟᱹᱛᱤᱨ ᱱᱚᱣᱟ ᱫᱚᱞᱮ ᱠᱚᱨᱟᱣ ᱠᱟᱫᱟ᱾ ᱛᱚ ᱠᱟᱹᱢᱤ ᱠᱟᱛᱮ ᱛᱚ ᱡᱚᱢ ᱦᱩᱭᱩᱜᱼᱟ᱾ ᱱᱚᱜᱼᱚᱭ ᱡᱮ ᱚᱲᱟᱜ ᱵᱷᱟᱲᱟ ᱦᱮᱱᱟᱜ ᱛᱟᱯᱮᱭᱟ ᱟᱨ ᱱᱚᱜᱼᱚᱭ ᱡᱤᱞᱮᱢ ᱟᱹᱠᱷᱨᱤᱧ ᱮᱫᱟ, ᱱᱚᱣᱟ ᱠᱚ ᱡᱚᱛᱚ ᱪᱟᱞᱟᱜ ᱠᱟᱱ ᱛᱟᱯᱮᱭᱟ? ᱟᱫᱚ ᱴᱩᱠ ᱴᱟᱠ ᱪᱟᱞᱟᱜ ᱠᱟᱱᱟ᱾ ᱱᱚᱜᱼᱚᱭ ᱡᱮ ᱯᱟᱥᱮ ᱫᱚᱠᱟᱱ ᱨᱮᱧ ᱧᱮᱞᱮᱫ ᱠᱟᱱᱟ, ᱚᱸᱰᱮ ᱟᱹᱰᱤ ᱟᱸᱴ ᱠᱚ ᱦᱟᱛᱟᱣ ᱮᱫᱟ, ᱟᱯᱮ ᱴᱷᱮᱱ ᱵᱟᱠᱚ ᱦᱟᱛᱟᱣ ᱮᱫᱟ, ᱪᱮᱫᱟᱜ? ᱟᱫᱚ ᱟᱞᱮ ᱫᱚ ᱩᱱᱟᱹᱜ ᱫᱚ ᱡᱚᱛᱚ ᱦᱚᱲ ᱵᱟᱠᱚ ᱧᱮᱞ ᱟᱠᱟᱫ ᱞᱮᱭᱟ ᱛᱚ, ᱟᱨ ᱩᱱᱟᱹᱜ ᱯᱚᱨᱤᱪᱚᱭ ᱦᱚᱸ ᱵᱟᱹᱱᱩᱜ ᱞᱮᱭᱟ᱾ ᱟᱨ ᱩᱱᱠᱩ ᱫᱚ ᱟᱭᱢᱟ ᱫᱤᱱ ᱠᱷᱚᱱ ᱦᱮᱱᱟᱜ ᱠᱚᱣᱟ᱾ ᱱᱚᱜᱼᱚᱭ ᱡᱮ ᱟᱢ ᱥᱤᱣᱲᱤ ᱵᱟᱡᱟᱨ ᱨᱮᱢ ᱟᱹᱠᱷᱨᱤᱧ ᱮᱫᱟ, ᱟᱢ ᱞᱮᱠᱟ ᱟᱨ ᱵᱟᱠᱚ ᱧᱮᱞᱚᱜ ᱠᱟᱱᱟ ᱟᱵᱚ ᱦᱚᱲ ᱦᱚᱯᱚᱱ, ᱟᱢ ᱪᱮᱫ ᱞᱮᱠᱟᱢ ᱵᱩᱡᱷᱟᱹᱣ ᱮᱫᱟ? ᱵᱚᱞᱮ ᱤᱧ ᱫᱚᱧ ᱢᱮᱱ ᱦᱚᱪᱚᱭᱮᱫᱟ, ᱠᱟᱹᱢᱤ ᱠᱟᱛᱮ ᱡᱚᱢ ᱫᱚ ᱵᱚᱞᱮ ᱴᱷᱤᱠ ᱜᱮᱭᱟ᱾ ᱟᱨ ᱱᱚᱝᱠᱟ ᱟᱞᱜᱟ ᱠᱟᱹᱢᱤ ᱜᱮ ᱠᱟᱹᱢᱤ ᱠᱟᱛᱮ ᱡᱚᱢ ᱦᱩᱭᱩᱜᱼᱟ, ᱠᱟᱨᱚᱱ ᱥᱚᱵ ᱥᱚᱢᱚᱭ ᱫᱚ ᱪᱟᱯ ᱠᱟᱹᱢᱤ ᱫᱚ ᱵᱟᱝ ᱠᱟᱹᱢᱤᱜᱼᱟ ᱛᱚ᱾ ᱟᱵᱚ ᱦᱚᱲ ᱢᱟ ᱠᱷᱟᱴᱟᱣ ᱠᱟᱛᱮ ᱜᱮᱵᱚᱱ ᱡᱚᱢᱟ, ᱢᱮᱱᱠᱷᱟᱱ ᱱᱚᱜᱼᱚᱭ ᱡᱮ ᱟᱢ ᱵᱮᱵᱽᱥᱟ ᱠᱟᱛᱮᱢ ᱟᱹᱥᱩᱞᱚᱜ ᱠᱟᱱᱟ, ᱱᱚᱣᱟ ᱵᱚᱦᱚᱜ ᱨᱮ ᱪᱤᱠᱟᱹᱛᱮ ᱦᱮᱡ ᱮᱱᱟ? ᱤᱧ ᱫᱚ ᱱᱚᱣᱟ ᱫᱚ ᱟᱹᱰᱤ ᱫᱤᱱ ᱠᱷᱚᱱ ᱜᱤᱧ ᱠᱚᱞᱯᱚᱱᱟᱭᱟ, ᱠᱟᱨᱚᱱ ᱤᱧ ᱫᱚᱧ ᱯᱟᱲᱦᱟᱜ ᱠᱟᱱ ᱛᱟᱦᱮᱸᱜ ᱛᱚ᱾ ᱱᱤᱭᱟᱹ ᱫᱚ ᱚᱱᱟᱛᱮ ᱤᱧ ᱫᱚᱧ ᱢᱮᱱᱟ, ᱡᱟᱦᱟᱸ ᱞᱮᱠᱟ ᱱᱚᱝᱠᱟ ᱤᱭᱟᱹ ᱠᱟᱹᱢᱤ ᱠᱟᱛᱮ ᱫᱚ ᱩᱱᱟᱹᱜ ᱠᱚᱴᱷᱤᱱ ᱜᱮᱭᱟ, ᱥᱚᱵ ᱫᱤᱱ ᱫᱚ ᱠᱟᱹᱢᱤ ᱦᱚᱸ ᱵᱟᱝ ᱧᱟᱢᱚᱜᱼᱟ᱾ ᱛᱤᱱᱟᱹᱜ ᱫᱷᱟᱹᱵᱤᱡ ᱮᱢ ᱯᱟᱲᱦᱟᱣ ᱠᱟᱫᱟ? ᱤᱧ ᱫᱚ ᱩᱪᱪᱚ ᱢᱟᱫᱽᱫᱷᱚᱢᱤᱠ ᱯᱟᱥ᱾ ᱟᱹᱛᱩ ᱚᱠᱟᱨᱮ? ᱟᱹᱛᱩ ᱢᱟᱱᱤᱠᱰᱤ᱾ ᱮᱠᱷᱚᱱ ᱫᱚ ᱴᱩᱠᱴᱟᱠ ᱪᱟᱞᱟᱜ ᱠᱟᱱᱟ, ᱟᱞᱮ ᱫᱚ ᱵᱟᱠᱚ ᱪᱤᱱᱦᱟᱹᱯ ᱟᱠᱟᱫ ᱞᱮᱭᱟ ᱦᱚᱲ ᱦᱚᱸ, ᱩᱱᱤ ᱫᱚ ᱩᱱᱟᱹᱜ ᱫᱤᱱ ᱠᱷᱚᱱ ᱟᱹᱠᱷᱨᱤᱧ ᱠᱤᱨᱤᱧ ᱛᱮ ᱟᱞᱮ ᱫᱚ ᱩᱱᱟᱹᱜ ᱫᱚ ᱵᱟᱠᱚ ᱪᱤᱱᱦᱟᱹᱯ ᱟᱠᱟᱫ ᱞᱮᱛᱮ ᱮᱠᱷᱚᱱ ᱫᱚ ᱴᱩᱠᱴᱟᱠ ᱪᱟᱞᱟᱜ ᱠᱟᱱᱟ᱾ ᱮᱵᱟᱨᱮ ᱠᱩᱢᱵᱽᱲᱩ ᱠᱟᱛᱮᱢ ᱡᱚᱢᱟ, ᱦᱚᱲ ᱠᱚ ᱫᱟᱞ ᱢᱮᱭᱟ, ᱛᱚᱞ ᱢᱮᱭᱟ᱾ ᱱᱚᱣᱟ ᱵᱮᱵᱽᱥᱟ ᱢᱤᱫᱴᱮᱡ ᱠᱷᱩᱞᱟᱹᱣ ᱞᱮᱠᱷᱟᱡ ᱫᱚ ᱡᱚᱢ ᱦᱩᱭᱩᱜᱼᱟ ᱡᱟᱦᱟᱸ ᱞᱮᱠᱟᱛᱮ᱾ ᱱᱩᱭ ᱦᱚᱸ ᱢᱤᱫᱴᱮᱡ ᱨᱩᱣᱟᱹ ᱧᱟᱢ ᱠᱮᱫᱮᱭᱟ, ᱨᱩᱣᱟᱹ ᱧᱟᱢ ᱠᱮᱫᱮ ᱠᱷᱟᱡ ᱫᱚ ᱮᱵᱟᱨᱮ ᱵᱷᱟᱨᱤ ᱡᱤᱱᱤᱥ ᱵᱟᱠᱚ ᱠᱟᱹᱢᱤ ᱦᱚᱪᱚᱣᱟᱭ ᱠᱟᱱᱟ᱾ ᱮᱵᱟᱨᱮ ᱛᱚ ᱜᱤᱫᱽᱨᱟᱹ ᱦᱚᱸᱛᱚ ᱢᱤᱫᱴᱮᱡ ᱵᱮᱵᱽᱥᱟ ᱥᱮ ᱠᱷᱩᱞᱟᱹᱣ ᱞᱮᱠᱷᱟᱡ ᱡᱟᱦᱟᱸ ᱞᱮᱠᱟᱛᱮ ᱴᱩᱠᱴᱟᱠ ᱪᱟᱞᱟᱜᱼᱟ, ᱚᱱᱟ ᱤᱭᱟᱹᱛᱮ ᱱᱚᱣᱟ ᱞᱮ ᱠᱟᱹᱢᱤ ᱞᱮ ᱠᱷᱩᱞᱟᱹᱣ ᱠᱟᱫᱟ᱾ ᱟᱵᱚ ᱦᱚᱲ ᱢᱟ ᱱᱚᱣᱟ ᱵᱮᱵᱽᱥᱟ ᱵᱟᱹᱱᱤᱡᱽ ᱞᱟᱹᱜᱤᱫ ᱛᱟᱭᱱᱚᱢ ᱜᱮᱭᱟᱵᱚᱱ, ᱢᱮᱱᱠᱷᱟᱱ ᱟᱯᱮ ᱪᱤᱠᱟ ᱞᱮᱠᱟ ᱛᱮᱯᱮ ᱦᱩᱫᱤᱥ ᱠᱮᱫᱟ? ᱟᱫᱚ ᱦᱩᱫᱤᱥ ᱠᱮᱫᱟᱞᱮ, ᱚᱱᱟ ᱵᱷᱟᱨᱤ ᱡᱤᱱᱤᱥ ᱵᱟᱭ ᱠᱟᱹᱢᱤ ᱫᱟᱲᱮᱭᱟᱜ ᱛᱟᱞᱮ, ᱚᱱᱠᱟ ᱫᱚ ᱛᱟᱦᱞᱮ ᱪᱮᱫ ᱵᱚᱱ ᱠᱟᱹᱢᱤᱭᱟ ᱵᱟᱡᱟᱨ ᱨᱮ? ᱛᱟᱦᱞᱮ ᱱᱤᱭᱟᱹ ᱵᱚᱱ ᱠᱷᱩᱞᱟᱹᱣ ᱞᱮᱠᱷᱟᱡ ᱵᱟᱝ ᱦᱩᱭᱩᱜᱼᱟ? ᱮᱵᱟᱨᱮ ᱴᱟᱠ ᱴᱩᱠ ᱴᱟᱠ ᱴᱩᱠ ᱵᱟᱱᱟ ᱦᱚᱲ ᱛᱮ ᱱᱚᱜᱼᱚᱭ ᱞᱤᱧ ᱠᱷᱩᱞᱟᱹᱣ ᱠᱟᱜᱼᱟ, ᱛᱮᱞᱤᱧ ᱠᱚᱨᱟᱣ ᱮᱫᱟ᱾ ᱱᱚᱣᱟ ᱡᱤᱞ ᱟᱹᱠᱷᱨᱤᱧ ᱠᱟᱛᱮ ᱟᱯᱮᱭᱟᱜ ᱜᱷᱟᱨᱚᱸᱡᱽ ᱪᱟᱞᱟᱜ ᱠᱟᱱ ᱜᱮᱭᱟ? ᱟᱫᱚ ᱚᱱᱮ ᱪᱟᱞᱟᱜ ᱠᱟᱱᱟ ᱡᱚᱨᱟᱭ ᱛᱮ, ᱱᱚᱛᱮ ᱟᱡ ᱥᱮᱱᱟᱜ ᱱᱚᱸᱰᱮ ᱠᱷᱚᱡ ᱜᱮ ᱨᱟᱱ ᱠᱷᱚᱨᱪᱟ ᱦᱚᱸ ᱞᱟᱜᱟᱜ ᱠᱟᱱᱟ, ᱛᱟᱨᱯᱚᱨᱮ ᱡᱚᱢ ᱦᱚᱸ ᱪᱟᱞᱟᱜ ᱠᱟᱱᱟ ᱤᱱᱠᱟ ᱴᱩᱠ ᱴᱟᱠ ᱡᱟᱦᱟᱸ ᱞᱮᱠᱟ ᱠᱟᱛᱮ᱾ ᱛᱟᱨᱯᱚᱨᱮ ᱛᱷᱚᱲᱟ ᱜᱟᱱ ᱯᱚᱭᱥᱟ ᱛᱟᱦᱮᱸ ᱠᱟᱱᱟ, ᱤᱱᱟᱹ ᱠᱚ ᱟᱹᱜᱩ ᱵᱟᱲᱟ ᱠᱟᱛᱮ ᱞᱮ ᱱᱚᱜᱼᱚᱭ ᱞᱮ ᱪᱟᱞᱟᱣ ᱮᱫᱟ ᱡᱟᱦᱟᱸ ᱞᱮᱠᱟᱛᱮ᱾ ᱟᱢᱟᱜ ᱧᱩᱛᱩᱢ? ᱢᱟᱞᱚᱛᱤ ᱦᱮᱢᱵᱨᱚᱢ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾